ᱮ ᱫᱩᱥᱴᱩ, ᱮᱭ, ᱮᱭ, ᱟᱢᱟᱜ ᱯᱷᱳᱱ ᱟᱹᱜᱩ ᱢᱮᱥᱮ ᱠᱟᱹᱡ ᱪᱩᱞᱩᱝ᱾ আমি এখন ব্যস্ত আছি, ব্যস্ত আছি। দে, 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 দে। আমি ইয়ে করছি, দাঁড়া, স্টপ, দাঁড়া, স্টপ। দু। আমি ইয়ে করছি, আমি ইয়ে করছি, আমি ইয়ে করছি। যা, তুই নিয়ে আয়। দেখো কত কষ্টে বেঁচে গেছি। এ দে, ওনা ফোন দে, ওনা ফোন দে। দে, ওই ফোন দে। জিতে ফেলেছি। ইয়ে, ইয়ে। নেটটা অন কর। কি করবে তুমি? অবিনাশ টুডু, ᱡᱚᱦᱟᱨ ᱜᱮ᱾ কি করবে তুমি? স্টপ। চলো দেখবো ওইটা হয়েছে কিনা। দেখ তো তাহলে। ᱥᱟᱱᱛᱟᱞᱤ ᱟᱯᱰᱮᱴ, ᱡᱚᱦᱟᱨ ᱜᱮ ᱥᱟᱱᱛᱟᱞᱤ ᱟᱯᱰᱮᱴ᱾ ᱟᱨ ᱚᱠᱟ ᱠᱷᱚᱱ ᱵᱤᱱ ᱞᱟᱹᱭᱮᱜᱼᱟ? ᱡᱚᱦᱟᱨ ᱜᱮ ᱞᱟᱞ ᱥᱚᱨᱮᱱ, ᱪᱮᱫ ᱞᱮᱠᱟ ᱢᱮᱱᱟᱜ ᱯᱮᱭᱟ? ᱡᱷᱚᱛᱚ ᱠᱚᱜᱮ ᱞᱟᱹᱭ ᱛᱟᱵᱚ ᱯᱮ᱾ ᱟᱪᱪᱷᱟ, ᱢᱚᱭᱩᱨᱵᱷᱚᱸᱡᱽ, ᱩᱲᱤᱥᱥᱟ ᱠᱷᱚᱱ᱾ ᱟᱹᱰᱤ ᱟᱹᱰᱤ ᱱᱟᱯᱟᱭ ᱠᱟᱛᱷᱟ᱾ ᱟᱪᱪᱷᱟ, ᱢᱚᱭᱩᱨᱵᱷᱚᱸᱡᱽ, ᱩᱲᱤᱥᱥᱟ ᱠᱷᱚᱱ᱾ আমি দেখছিলাম যে পিকচারটা কেমন আসছে। ᱪᱮᱫ ᱠᱚᱵᱤᱱ ᱪᱤᱠᱟᱹᱭ ᱜᱮᱭᱟ? আসো। তারা। ᱱᱤᱛᱚᱜ ᱫᱚ ᱠᱤᱱᱛᱩ ᱮᱠᱵᱟᱨᱮ ᱵᱟᱨᱮ ᱵᱚᱦᱚᱜ ᱤᱧ ᱴᱷᱩᱠᱟᱹᱣ ᱛᱟᱵᱤᱱᱟ ᱱᱟᱜ᱾ ᱦᱮᱸ, ᱦᱮᱸ, ᱱᱟᱯᱟᱭ ᱨᱮᱜᱮ ᱤᱧ ᱦᱚᱸ ᱢᱤᱱᱟᱹᱧᱟ᱾ এই তো ভালো আসছে। আমি দেখছিলাম। ᱡᱷᱚᱛᱚ ᱠᱚᱜᱮ, ᱡᱷᱚᱛᱚ ᱠᱚᱜᱮ ᱢᱮᱱᱟᱜ ᱠᱚᱣᱟ ᱛᱮᱦᱮᱧ ᱫᱚ᱾ ᱟᱫᱚ ᱦᱟᱛᱚᱢ ᱱᱤᱛ ᱦᱚᱸ ᱵᱟᱭ ᱪᱟᱞᱟᱣ ᱠᱟᱱᱟᱭ, ᱦᱟᱛᱚᱢ ᱢᱮᱱᱟᱭ ᱜᱮᱭᱟ᱾ ᱦᱟᱛᱚᱢ ᱟᱫᱚ ᱛᱮᱦᱮᱧ ᱫᱚᱞᱮ ᱦᱚᱞᱟ ᱠᱤᱱ ᱦᱮᱡ ᱟᱠᱟᱱᱟ, ᱟᱫᱚ ᱵᱟᱥᱟ ᱟᱠᱟᱫᱮᱭᱟᱞᱮ᱾ ᱟᱫᱚ ᱜᱟᱯᱟ ᱱᱟᱜ ᱫᱮᱡ ᱦᱚᱴᱚ ᱠᱟᱭᱟᱞᱮ᱾ ᱱᱤᱛᱚᱜ ᱴᱷᱤᱠ ᱜᱮ ᱦᱤᱡᱩᱜ ᱠᱟᱱᱟ ᱵᱟᱝ? হ্যাঁ, ঠিক আছে, আসবে। তুমি একটু ভিডিও করো। ᱡᱚᱦᱟᱨ ᱜᱮ᱾ ভিডিও বলে না, ভিডিও কাকে বলে আর লাইভ কাকে বলে জানো? লাইভ এইটাকে বলে। আর বাবা, এত যত কিছু বাড়ায়। লাইভ এই যে এখন বসলে, এটাকে বলে লাইভ। আর ভিডিও ওই চাউমিন, ওই রেসিপিগুলো আনালে না, ওইটা ভিডিও করে, ওইটা ভিডিও বলে। তুমি দাও তো, এই ফোনে তোমায় দেখবো, তোমায় দেখবো এই ফোনে। তুমি দেখবা ম্যাচ হচ্ছে কিনা। ᱚ, ᱦᱟᱛᱚᱢᱤᱡ ᱢᱤᱫᱴᱟᱝ ᱠᱩᱲᱤ, ᱦᱟᱛᱚᱢᱤᱡ ᱦᱚᱯᱚᱱ ᱮᱨᱟ ᱢᱮᱱᱟᱭᱟ ᱟᱨ ᱵᱷᱟᱭᱯᱳ ᱢᱮᱱᱟᱭᱟ, ᱱᱩᱠᱤᱱ ᱵᱟᱱᱟ ᱦᱚᱲ ᱜᱮ ᱵᱷᱚᱸᱡᱽ ᱠᱟᱱᱟ ᱠᱤᱱ᱾ ᱟᱫᱚ ᱱᱩᱭ ᱦᱚᱸ ᱠᱟᱹᱴᱤᱡ, ᱟᱞᱮ ᱵᱷᱟᱭᱯᱳ ᱢᱟ ᱠᱟᱹᱴᱤᱡ ᱡᱤᱦᱚᱞ ᱠᱷᱟᱱᱟ ᱨᱮ, ᱢᱟᱱᱮ ᱡᱤᱦᱚᱞ ᱠᱷᱟᱱᱟ ᱨᱮᱜᱮ ᱩᱱᱟᱹᱜ ᱫᱤᱱ ᱢᱟ ᱟᱴᱠᱟᱣ ᱜᱮ ᱛᱟᱦᱮᱱ ᱜᱮᱭᱟᱭ ᱥᱮ᱾ ᱡᱤᱦᱚᱞ ᱠᱷᱟᱱᱟ ᱨᱮ, ᱢᱟᱱᱮ ᱡᱤᱦᱚᱞ ᱠᱷᱟᱱᱟ ᱨᱮᱜᱮ ᱩᱱᱟᱹᱜ ᱫᱤᱱ ᱢᱟ সাউন্ডটাকে কম কর, সাউন্ডটাকে কম কর। ᱫᱟᱞᱮᱢ ᱡᱚᱢᱟ ᱱᱟᱜ ᱱᱤᱛᱚᱜ ᱫᱚ ᱵᱟᱠᱷᱟᱱ᱾ সাউন্ড আরো, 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 আরো কম দিবি। হয়েছে। Thank you. ওদিকে দেখবো, হ্যাঁ। এইটাই দেখবো তোমার ড্রেসের ভিডিও বানাচ্ছে। ᱵᱟᱭ ᱵᱚ, ᱢᱟᱭᱠᱮᱞ ᱥᱟᱹᱜᱩᱱ ᱫᱟᱨᱟᱢ ᱤᱧᱟᱹᱜ ᱤᱭᱩᱴᱤᱭᱩᱵ ᱪᱮᱱᱮᱞ ᱨᱮ, ᱥᱚᱨᱤ, ᱤᱧᱟᱹᱜ ᱞᱟᱭᱤᱵᱷ ᱵᱷᱤᱰᱤᱭᱳ ᱨᱮ᱾ ᱞᱟᱹᱭ ᱛᱟᱵᱚᱱ ᱯᱮ ᱪᱮᱫ ᱞᱮᱠᱟ ᱢᱮᱱᱟᱜ ᱯᱮᱭᱟ? ᱟᱨ ᱫᱟᱜ ᱡᱟᱹᱯᱩᱫ ᱠᱚ ᱪᱮᱫ ᱞᱮᱠᱟ? ᱩᱱᱠᱤᱱ ᱵᱟᱱᱟ ᱦᱚᱲ ᱜᱮ, ᱟᱨ ᱚᱠᱚᱭ ᱦᱚᱸ ᱵᱟᱝ ᱜᱮ᱾ ᱵᱩᱦᱩ ᱫᱮᱵᱤ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱮᱭ, ᱦᱟᱯᱟ ᱚᱠᱟᱭᱮᱱᱟ? ᱫᱟᱨᱟ᱾ ᱤᱱᱟᱹ ᱢᱟ, ᱦᱟᱯᱟ ᱚᱠᱟᱭᱮᱱᱟ? ᱡᱚᱦᱟᱨ ᱜᱮ, ᱦᱚᱯᱱᱟ ᱢᱩᱨᱢᱩ᱾ ᱦᱳᱭ᱾ ᱤᱧ ᱦᱚᱸ ᱱᱟᱯᱟᱭ ᱨᱮᱜᱮ ᱢᱤᱱᱟᱹᱧᱟ, ᱢᱟᱭᱠᱮᱞ᱾ ᱤᱧ ᱦᱚᱸ ᱱᱟᱯᱟᱭ ᱨᱮᱜᱮ ᱢᱤᱱᱟᱹᱧᱟ᱾ সাউন্ডটাকে কম কর না। আওয়াজটা বারবার। ᱥᱚᱢᱚᱭ ᱚᱯᱷᱤᱥᱤᱭᱟᱞ, ᱥᱟᱹᱜᱩᱱ ᱫᱟᱨᱟᱢ᱾ ᱫᱩᱲᱩᱵ ᱢᱟᱢ ᱫᱩᱲᱩᱵ ᱟᱠᱟᱱᱟ, ᱦᱚᱵᱚᱨ ᱢᱟᱢ ᱦᱚᱵᱚᱨ ᱟᱠᱟᱱᱟ᱾ ᱞᱟᱹᱭ ᱢᱮ ᱡᱮ ᱤᱧ ᱯᱷᱨᱮᱱᱰ ᱠᱚ ᱥᱟᱞᱟᱜ ᱛᱟᱦᱮᱸ ᱞᱮᱠᱷᱟᱱ ᱫᱚ, ᱞᱟᱹᱭ ᱢᱮ ᱪᱮᱫ ᱞᱮᱠᱟ ᱢᱮᱱᱟᱜ ᱯᱮᱭᱟ? ᱞᱟᱹᱭ ᱢᱮ᱾ ᱱᱚᱰᱮ ᱫᱩᱲᱩᱵ ᱞᱮᱱᱠᱷᱟᱱ ᱠᱤᱱᱛᱩ ᱞᱟᱹᱭ ᱦᱩᱭᱩᱜᱼᱟ᱾ ᱞᱟᱹᱭ ᱢᱮ᱾ ᱞᱟᱹᱭ ᱢᱮ ᱪᱮᱫ ᱞᱮᱠᱟ ᱢᱮᱱᱟᱜ ᱯᱮᱭᱟ, ᱯᱷᱨᱮᱱᱰ? ᱞᱟᱹᱭ ᱢᱮ᱾ ᱫᱟᱫᱟ, ᱫᱟᱫᱟ, ᱫᱟᱫᱟ᱾ ᱱᱟᱯᱟᱭ ᱨᱮᱜᱮ, ᱱᱟᱯᱟᱭ ᱨᱮᱜᱮ᱾ ᱞᱟᱹᱭ ᱢᱮ, ᱦᱤᱱᱫᱤ ᱛᱮ, ᱵᱟᱝᱞᱟ ᱛᱮ, ᱤᱝᱞᱤᱥ ᱛᱮ, ᱡᱟᱢ ᱞᱟᱹᱭᱟ, ᱞᱟᱹᱭ ᱢᱮ ᱚᱱᱟᱜᱮ᱾ বাংলায় বলবো। তুই বলে হিন্দিতে, বাংলায়, যে কোনো বলবো। ᱟᱪᱪᱷᱟ, ᱢᱟ ᱞᱟᱹᱭ ᱢᱮ᱾ কি বলবো? ᱤᱧ ᱫᱚ ᱪᱤᱠᱟᱹᱛᱤᱧ ᱵᱟᱲᱟᱭᱟ? ᱤᱧ ᱠᱩᱞᱤ ᱠᱟᱜ ᱢᱮᱭᱟ, ᱪᱮᱫ ᱞᱮᱠᱟᱢ ᱞᱟᱹᱭᱟ, ᱞᱟᱹᱭ ᱢᱮ᱾ ᱟᱨ ᱥᱩᱠᱩᱢᱟᱨ ᱥᱚᱨᱮᱱ, ᱱᱟᱯᱟᱭ ᱨᱮᱜᱮ ᱢᱮᱱᱟᱜ ᱞᱤᱧᱟ᱾ ᱦᱮᱸ, ᱥᱚᱢᱟᱭ ᱚᱯᱷᱤᱥᱤᱭᱟᱞ᱾ ᱦᱟᱱᱮ ᱠᱩᱞᱤᱭᱮᱫ ᱢᱮᱭᱟ, ᱪᱮᱫ ᱞᱮᱠᱟ ᱢᱮᱱᱟᱜ ᱢᱮᱭᱟ? ᱧᱮᱞ ᱫᱟᱲᱮᱭᱟᱜ ᱠᱟᱱᱟᱢ ᱥᱮ ᱵᱟᱝᱟ? ᱪᱮᱫ ᱚᱞ ᱟᱠᱟᱫ? ᱵᱷᱟᱹᱜᱤ ᱴᱷᱤᱠ ᱯᱟᱲᱦᱟᱣ ᱢᱮ᱾ ᱠᱳᱱ ᱱᱟᱭ, ᱯᱷᱟᱥᱴ ᱱᱟᱠᱤ ᱥᱮᱠᱮᱱᱰ? ᱱᱚᱣᱟ ᱪᱮᱫ ᱚᱞ ᱟᱠᱟᱫ? ᱩ ᱫᱚ ᱪᱮᱫ? ᱞᱟᱹᱭ ᱢᱮ᱾ ᱠᱩᱞᱤ ᱢᱮᱭᱟ, ᱪᱮᱫ ᱞᱮᱠᱟ ᱢᱮᱱᱟᱜ ᱢᱮᱭᱟ? ᱵᱷᱟᱹᱜᱤ᱾ ᱦᱮᱸ? I am fine. I am fine. ᱪᱟᱞᱟᱜ ᱢᱮ, ᱟᱢ ᱫᱚ ᱵᱟᱢ ᱨᱚᱲᱮᱜᱼᱟ, ᱟᱢ ᱪᱟᱞᱟᱜ ᱢᱮ᱾ ᱟᱞᱚᱢ, ᱤᱧ ᱫᱚ ᱩᱱᱟᱹᱜ ᱚᱪᱚᱜ ᱢᱮ᱾ ᱦᱮᱸ, ᱱᱟᱯᱟᱭ ᱨᱮᱜᱮ ᱢᱮᱱᱟᱜ ᱞᱮᱭᱟ᱾ ᱢᱩᱪᱤᱨᱟᱢ ᱥᱚᱨᱮᱱ ᱫᱟᱫᱟ, ᱫᱟᱫᱟ, ᱟᱢ ᱪᱮᱫ ᱞᱮᱠᱟ ᱢᱮᱱᱟᱜ ᱢᱮᱭᱟ? ᱟᱨ ᱥᱩᱠᱩᱢᱟᱨ ᱥᱚᱨᱮᱱ, ᱚᱲᱟᱜ ᱠᱚᱨᱮ ᱦᱚᱸ ᱡᱷᱚᱛᱚ ᱜᱮ ᱱᱟᱯᱟᱭ ᱨᱮᱜᱮ ᱢᱮᱱᱟᱜ ᱞᱮᱭᱟ, ᱡᱷᱚᱛᱚ ᱠᱚᱜᱮ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ? ᱥᱚᱢᱚᱭ ᱚᱯᱷᱤᱥᱤᱭᱟᱞ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱞᱟᱞ ᱥᱚᱨᱮᱱ, ᱟᱹᱵᱤᱱ ᱚᱱᱛᱮ ᱫᱚ ᱛᱮᱦᱮᱧ ᱫᱚᱭ ᱫᱟᱜ ᱟᱠᱟᱫ ᱥᱮ ᱵᱟᱝ ᱜᱮ? ᱟᱞᱮ ᱱᱚᱛᱮ ᱥᱮᱱ ᱦᱚᱸ ᱥᱮᱢ ᱜᱮ᱾ ᱜᱟᱯᱟ ᱢᱟ ᱟᱨᱚ ᱡᱚᱱᱢᱚ ᱚᱥᱴᱚᱢᱤ ᱠᱟᱱᱟ, ᱟᱨᱚ ᱜᱟᱯᱟ ᱢᱟ ᱟᱨᱚ ᱡᱟᱹᱥᱛᱤ ᱜᱮ ᱱᱟᱜ᱾ ᱟᱨ ᱛᱮᱦᱮᱧ ᱢᱟ ᱫᱟᱜ ᱟᱠᱟᱫ ᱜᱮᱭᱟᱭ, ᱚᱠᱟ ᱥᱮᱱ ᱦᱚᱸ ᱵᱟᱞᱮ ᱪᱟᱞᱟᱣ ᱫᱟᱲᱮ ᱟᱠᱟᱫ ᱱᱚᱣᱟ ᱫᱟᱜ ᱠᱷᱟᱹᱛᱤᱨ ᱜᱮ, ᱚᱱᱟ ᱠᱷᱟᱹᱛᱤᱨ᱾ ᱟᱨ ᱜᱟᱯᱟ ᱡᱚᱱᱢᱚ ᱚᱥᱴᱚᱢᱤ, ᱜᱟᱯᱟ ᱦᱚᱸ ᱱᱟᱜ ᱫᱟᱜᱟᱭ ᱢᱚᱱᱮ ᱦᱩᱭᱩᱜ ᱠᱟᱱᱟ, ᱥᱚᱢᱵᱷᱚᱵᱚᱛᱚ᱾ ᱟᱨ ᱜᱟᱯᱟ ᱫᱚ ᱢᱤᱫᱴᱟᱝ, ᱞᱟᱹᱭ ᱠᱟᱫᱤᱧᱟ ᱠᱚ ᱪᱟᱞᱟᱜ ᱠᱟᱛᱷᱟ ᱱᱟᱜ, ᱜᱟᱯᱟ ᱢᱤᱫᱴᱟᱝ ᱢᱤᱪᱷᱤᱞ ᱦᱩᱭᱩᱜᱼᱟ, ᱛᱚ ᱚᱱᱟ ᱢᱤᱪᱷᱤᱞ ᱮᱴᱮᱱᱰ ᱜᱮ ᱦᱩᱭᱩᱜ ᱛᱤᱧᱟ᱾ ᱛᱮᱦᱮᱧ ᱡᱮᱢᱚᱱ ᱢᱤᱫᱴᱮᱱ ᱡᱟᱭᱜᱟ ᱪᱟᱞᱟᱣ ᱨᱮᱱᱟᱜ ᱠᱟᱛᱷᱟ ᱛᱟᱦᱮᱸ ᱞᱮᱱ ᱛᱤᱧᱟ, ᱫᱟᱜ ᱡᱟᱹᱯᱩᱫ ᱠᱷᱟᱹᱛᱤᱨ ᱜᱮ, ᱟᱨ ᱚᱲᱟᱜ ᱨᱮ ᱦᱚᱲ ᱦᱤᱡᱩᱜ ᱟᱠᱚ ᱢᱮᱱᱛᱮ, ᱚᱱᱟ ᱠᱷᱟᱹᱛᱤᱨ ᱜᱮ ᱵᱟᱠᱚ ᱪᱟᱞᱟᱣ ᱦᱚᱪᱚ ᱟᱹᱫᱤᱧᱟ, ᱡᱮ ᱦᱤᱡᱩᱜ ᱟᱠᱚ ᱢᱮᱱᱛᱮ ᱟᱞᱚᱢ ᱪᱟᱞᱟᱜᱼᱟ ᱢᱮᱱᱛᱮ᱾ ᱛᱚ ᱚᱱᱟ ᱠᱷᱟᱹᱛᱤᱨ ᱠᱚ ᱵᱟᱨᱚᱱ ᱠᱤᱫᱤᱧᱟ ᱡᱮ ᱛᱟᱦᱚᱞᱮ ᱟᱞᱚᱢ ᱪᱟᱞᱟᱜᱼᱟ᱾ ᱟᱨ ᱜᱮᱥᱴ ᱠᱟᱹᱴᱤᱡ ᱠᱚ ᱦᱤᱡᱩᱜᱼᱟ, ᱛᱚ ᱦᱮᱡ ᱞᱮᱱᱟ ᱠᱚ᱾ ᱪᱚᱞᱚ, ᱟᱫᱚ ᱚᱱᱟ ᱠᱷᱟᱹᱛᱤᱨ ᱛᱮᱦᱮᱧᱟᱜ ᱯᱨᱳᱜᱨᱟᱢ ᱫᱚ ᱚᱠᱟ ᱥᱮᱱ ᱦᱚᱸ ᱪᱟᱞᱟᱣ ᱨᱮᱱᱟᱜ ᱯᱨᱳᱜᱨᱟᱢ ᱫᱚ ᱵᱟᱹᱧ ᱫᱚᱦᱚ ᱟᱠᱟᱫᱼᱟ, ᱟᱨ ᱚᱱᱟ ᱜᱟᱯᱟ ᱟᱨᱠᱤ ᱢᱮᱱᱟᱜ ᱛᱤᱧᱟ, ᱛᱚ ᱚᱱᱟ ᱫᱚ ᱢᱤᱪᱷᱤᱞ ᱮᱴᱮᱱᱰ ᱦᱩᱭᱩᱜ ᱛᱤᱧᱟ᱾ ᱚᱱᱠᱟ ᱜᱮ, ᱯᱩᱨᱟᱹᱴᱟ ᱫᱚ ᱵᱟᱝ ᱜᱮ, ᱚᱱᱠᱟ ᱜᱮ ᱞᱟᱹᱭ ᱜᱟᱱᱚᱜᱼᱟ᱾ ᱡᱟᱭᱜᱟ ᱠᱚᱫᱚ ᱱᱤᱛ ᱫᱚ ᱵᱟᱝ ᱞᱟᱹᱭ ᱜᱟᱱᱚᱜᱼᱟ, ᱥᱮᱢᱚᱞ ᱢᱩᱨᱢᱩ᱾ ᱵᱟᱹᱧ ᱵᱩᱡᱷᱟᱹᱣ ᱞᱮᱜᱼᱟ ᱞᱟᱞ ᱥᱚᱨᱮᱱ, ᱪᱮᱫ ᱮᱢ ᱞᱟᱹᱭ ᱠᱮᱜᱼᱟ? ᱟᱪᱪᱷᱟ, ᱵᱮᱥ᱾ ᱚᱱᱠᱟ ᱫᱚ ᱵᱟᱝ ᱞᱟᱹᱭ ᱜᱟᱱᱚᱜᱼᱟ, ᱱᱚᱣᱟ ᱫᱚ ᱡᱟᱦᱟᱸ ᱟᱯᱮ ᱪᱮᱫ ᱞᱮᱠᱟ ᱯᱮ ᱢᱚᱱᱮᱭᱮᱜᱼᱟ, ᱚᱱᱠᱟ ᱫᱚ ᱵᱟᱝ ᱜᱮ᱾ ᱦᱳᱭ, ᱥᱩᱥᱢᱤᱛᱟ ᱦᱮᱢᱵᱨᱚᱢ, ᱡᱚᱦᱟᱨ ᱜᱮ᱾ ᱟᱹᱰᱤ ᱫᱤᱱ ᱯᱚᱨ ᱤᱧᱟᱹᱜ ᱞᱟᱭᱤᱵᱷ ᱨᱮᱵᱤᱱ ᱮᱴᱮᱱᱰ ᱮᱜᱼᱟ᱾ ᱟᱹᱲᱤᱥ ᱟᱠᱟᱱᱟ ᱵᱤᱱ ᱥᱮ ᱪᱮᱫ ᱟᱹᱞᱤᱧ ᱪᱮᱛᱟᱱ ᱨᱮ, ᱥᱩᱥᱢᱤᱛᱟ ᱦᱮᱢᱵᱨᱚᱢ? ᱵᱟᱝ ᱜᱮ, ᱡᱚᱢ ᱠᱚᱫᱚ ᱵᱟᱝ ᱦᱩᱭ ᱠᱟᱱᱟ, ᱱᱤᱛ ᱦᱚᱸ ᱪᱟᱹᱞᱩᱜ ᱠᱟᱱ ᱜᱮᱭᱟ ᱤᱥᱤᱱ ᱵᱟᱥᱟᱝ᱾ ᱚᱱᱟ ᱯᱷᱳᱱ ᱪᱟᱨᱡᱽ ᱨᱮ ᱵᱟᱹᱭᱥᱟᱹᱣ ᱠᱟᱜ ᱢᱮ, ᱵᱟᱠᱷᱟᱱ ᱫᱚ ᱚᱱᱟ ᱫᱚ ᱯᱩᱨᱟᱹ ᱪᱟᱨᱡᱽ ᱛᱤᱧ ᱪᱟᱵᱟᱭᱮᱱᱟ᱾ ᱦᱮᱸ? ᱦᱟᱱᱟ ᱯᱷᱳᱱ ᱪᱟᱨᱡᱽ ᱨᱮ ᱵᱟᱹᱭᱥᱟᱹᱣ ᱠᱟᱜ ᱢᱮ, ᱯᱷᱳᱱ ᱵᱟᱠᱷᱟᱱ ᱫᱚ ᱪᱟᱨᱡᱽ ᱨᱮ ᱪᱟᱨᱡᱽ ᱨᱮᱢᱟᱧ ᱵᱟᱹᱭᱥᱟᱹᱣ ᱛᱤᱧ ᱜᱮᱭᱟ᱾ ᱠᱤ ᱨᱮ? ᱦᱮᱸ ᱨᱮ᱾ 2A. ᱢᱟᱹᱭ ᱥᱮ ᱤᱭᱟᱹ ᱠᱚ ᱫᱚᱦᱚᱭ ᱨᱮ᱾ ᱪᱮᱫ ᱡᱮᱠ? ᱚᱸᱰᱮ ᱜᱮ ᱢᱮᱱᱟᱜᱼᱟ, ᱧᱮᱞ ᱢᱮ᱾ ᱱᱚᱰᱮ ᱟᱹᱜᱩᱭ ᱢᱮ, ᱱᱚᱰᱮ ᱟᱹᱜᱩᱭ ᱢᱮ᱾ ᱱᱤᱛᱚᱜ ᱟᱯᱟᱛᱚᱛᱚ ᱱᱚᱰᱮ ᱢᱤᱱᱟᱹᱧᱟ ᱛᱚ, ᱚᱱᱟ ᱤᱭᱟᱹ ᱥᱚᱢᱮᱛ ᱜᱮ ᱟᱹᱜᱩᱭ ᱢᱮ, ᱵᱳᱨᱰ ᱥᱚᱢᱮᱛ ᱜᱮ ᱟᱹᱜᱩᱭ ᱢᱮ᱾ কোথায় যে কি করে রেখেছিস? ᱟᱪᱪᱷᱟ, ᱫᱚᱢᱮ ᱠᱟᱹᱢᱤ ᱦᱩᱭᱩᱜ ᱠᱟᱱᱟ ᱵᱟᱝ? ᱪᱚᱞᱚ, ᱱᱟᱯᱟᱭ ᱠᱟᱛᱷᱟ ᱠᱟᱱᱟ᱾ ᱤᱧ ᱫᱩᱧ ᱢᱚᱱᱮᱭᱮᱫᱼᱟ ᱯᱟᱞᱮᱫ ᱵᱤᱱ ᱟᱹᱲᱤᱥ ᱟᱠᱟᱱᱟ, ᱚᱱᱟ ᱠᱷᱟᱹᱛᱤᱨ ᱤᱧᱟᱹᱜ ᱞᱟᱭᱤᱵᱷ ᱵᱷᱤᱰᱤᱭᱳ ᱦᱚᱸ, ᱵᱞᱚᱜ ᱵᱷᱤᱰᱤᱭᱳ ᱦᱚᱸ, ᱥᱚᱨᱴ ᱵᱷᱤᱰᱤᱭᱳ ᱦᱚᱸ ᱵᱟᱹᱵᱤᱱ ᱧᱮᱞᱮᱫᱼᱟ ᱛᱚ᱾ ᱚᱱᱠᱟ ᱢᱚᱱᱮ ᱦᱩᱭᱩᱜ ᱠᱟᱱ ᱛᱤᱧᱟᱹ᱾ কি হলো? ᱟᱪᱪᱷᱟ, ᱵᱟᱹᱵᱤᱱ ᱟᱹᱲᱤᱥ ᱟᱠᱟᱱ ᱠᱷᱟᱱ, ᱟᱪᱪᱷᱟ, ᱢᱤᱫ ᱴᱩᱠᱩ ᱴᱟᱭᱤᱢ ᱦᱚᱸ ᱵᱟᱝ ᱦᱩᱭᱩᱜ ᱠᱟᱱ ᱛᱟᱦᱮᱸᱫ ᱛᱟᱹᱵᱤᱱ ᱡᱮ ᱞᱟᱭᱤᱵᱷ ᱵᱷᱤᱰᱤᱭᱳ ᱨᱮ ᱥᱮ ᱪᱮᱫ, ᱵᱞᱚᱜ ᱵᱷᱤᱰᱤᱭᱳ ᱨᱮᱞᱤᱧ ᱦᱤᱡᱩᱜᱼᱟ ᱠᱟᱹᱴᱤᱡ᱾ ᱥᱮᱢᱚᱞ ᱢᱩᱨᱢᱩ, ᱵᱟᱹᱵᱤᱱ ᱞᱟᱹᱭᱮᱫ ᱫᱚ, ᱞᱟᱹᱭ ᱛᱟᱵᱚ ᱵᱤᱱ ᱪᱮᱫ ᱞᱮᱠᱟ ᱢᱮᱱᱟᱜ ᱵᱤᱱᱟ ᱟᱹᱵᱤᱱ? ᱟᱹᱵᱤᱱ ᱢᱟ ᱥᱩᱫᱷᱩ ᱟᱹᱞᱤᱧᱟᱜ ᱠᱟᱛᱷᱟ ᱜᱮᱵᱤᱱ ᱠᱩᱞᱤ ᱠᱤᱫᱤᱧᱟ, ᱚᱠᱟᱨᱤᱧ ᱥᱩᱫᱷᱩ ᱵᱤᱱ ᱠᱩᱞᱤ ᱠᱤᱫᱤᱧᱟ᱾ ᱦᱳᱭ, ᱢᱚᱱᱤᱠᱟ ᱢᱟᱱᱰᱤ, ᱦᱳᱭ, ᱟᱹᱞᱤᱧ ᱫᱚᱞᱤᱧ ᱥᱤᱝᱜᱮᱞ ᱜᱮᱭᱟ᱾ ᱢᱚᱱᱤᱠᱟ ᱢᱟᱱᱰᱤ, ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? কালার কোথায়? ᱚᱱᱟ ᱡᱟᱭᱜᱟ ᱫᱚ ᱚᱠᱟᱨᱮ? ᱳᱭᱮᱥᱴ, ᱢᱟᱱᱮ ᱢᱤᱫᱴᱟᱝ ᱯᱷᱮᱢᱟᱥ ᱯᱞᱮᱥ ᱞᱟᱹᱭ ᱵᱤᱱ, ᱚᱱᱠᱟ ᱛᱮᱫᱚ ᱵᱟᱹᱧ ᱵᱩᱡᱷᱟᱹᱣᱮᱫᱼᱟ᱾ ᱚᱱᱟ ᱳᱭᱮᱥᱴ ᱵᱮᱝᱜᱚᱞ ᱯᱟᱛᱟ᱾ হ্যাঁ, আনছি। ᱟᱪᱪᱷᱟ, ᱢᱚᱱᱤᱠᱟ ᱢᱟᱱᱰᱤ, ᱡᱟᱦᱟᱸ ᱵᱤᱱ ᱞᱟᱹᱭ ᱠᱮᱫ ᱫᱚ ᱱᱟᱜ, ᱞᱟᱞ ᱥᱚᱨᱮᱱᱮ ᱠᱩᱞᱤᱭᱮᱫ ᱵᱤᱱᱟᱭ ᱟᱹᱵᱤᱱ ᱦᱚᱸ, ᱡᱟᱦᱟᱸ ᱡᱟᱭᱜᱟ ᱧᱩᱛᱩᱢ ᱵᱤᱱ, ᱟᱪᱪᱷᱟ, ᱵᱮᱞᱯᱟᱦᱟᱲᱤ, ᱟᱪᱪᱷᱟ, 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 ᱟᱪᱪᱷᱟ᱾ ᱚᱱᱮ ᱛᱚᱨᱟ, ᱚᱱᱟ ᱫᱚ ᱡᱷᱟᱲᱜᱨᱟᱢ, ᱡᱷᱟᱲᱜᱨᱟᱢ ᱨᱮ ᱵᱟᱝ? ᱵᱮᱞᱯᱟᱦᱟᱲᱤ? ᱯᱷᱮᱢᱟᱥ, ᱵᱮᱞᱯᱟᱦᱟᱲᱤ ᱟᱸᱡᱚᱢ ᱫᱩᱧ ᱟᱸᱡᱚᱢ ᱟᱠᱟᱫᱼᱟ᱾ ᱵᱮᱞᱯᱟᱦᱟᱲᱤ, ᱱᱚᱣᱟ ᱠᱚ ᱡᱟᱭᱜᱟ ᱨᱮ ᱟᱨᱠᱤ᱾ ᱟᱪᱪᱷᱟ, ᱦᱳᱭ, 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 ᱚᱱᱮ ᱞᱟᱹᱭ ᱠᱮᱫ ᱠᱟᱛᱷᱟᱭ, ᱡᱷᱟᱲᱜᱨᱟᱢ ᱱᱚᱣᱟ ᱥᱩᱨ ᱥᱩᱨ ᱨᱮᱜᱮ ᱱᱚᱣᱟ ᱫᱚ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ, ᱢᱚᱱᱤᱠᱟ ᱢᱟᱱᱰᱤ? ᱢᱟᱨᱟᱝ ᱵᱩᱨᱩ ᱠᱷᱳᱡᱽ ᱦᱟᱛᱟᱣ ᱜᱮ ᱞᱟᱭ ᱯᱮ ᱥᱮ᱾ VM᱾ ᱟᱹᱰᱤ ᱟᱹᱰᱤ ᱥᱟᱨᱦᱟᱣ ᱡᱮ ᱟᱹᱞᱤᱧᱟᱜ ᱞᱟᱭᱤᱵᱷ ᱨᱮᱵᱤᱱ ᱡᱚᱭᱮᱱ ᱮᱱᱟ ᱵᱤᱱ ᱟᱨᱚ᱾ ᱟᱪᱪᱷᱟ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮᱞᱤᱧ ᱛᱟᱦᱮᱱ ᱜᱮᱭᱟ, ᱢᱚᱱᱤᱠᱟ ᱢᱟᱱᱰᱤ᱾ ᱥᱚᱢᱚᱭ ᱚᱯᱷᱤᱥᱤᱭᱟᱞ, ᱟᱞᱮ ᱥᱮᱱ ᱫᱚ ᱫᱟᱜᱮᱜᱼᱟᱭ, ᱫᱟᱜᱮᱜᱼᱟᱭ, ᱡᱷᱤᱨᱡᱷᱤᱨ ᱨᱮᱦᱚᱸ ᱫᱟᱜᱮᱜᱼᱟᱭ᱾ ᱢᱟᱱᱮ ᱳᱭᱮᱫᱟᱨ ᱴᱟᱜ ᱢᱟᱱᱮ ᱠᱩᱣᱟᱥᱟ ᱜᱮ ᱢᱚᱱᱮ ᱦᱩᱭᱩᱜ ᱠᱟᱱᱟ, ᱡᱮᱱᱚ ᱠᱩᱲᱦᱟᱹ ᱠᱟᱜᱼᱟᱭ, ᱠᱩᱣᱟᱥᱟ ᱠᱟᱜᱼᱟᱭ, ᱚᱱᱠᱟ ᱧᱮᱞᱚᱜ ᱠᱟᱱᱟ, ᱠᱤᱱᱛᱩ ᱵᱟᱝ ᱜᱮ᱾ ᱟᱪᱪᱷᱟ, ᱢᱟᱱᱮ ᱯᱟᱨᱢᱟᱱᱮᱱᱴ, ᱢᱟᱱᱮ ᱜᱚᱵᱷᱚᱨᱱᱢᱮᱱᱴ ᱵᱤᱱ ᱡᱚᱵ ᱜᱮᱭᱟ ᱥᱮ ᱪᱮᱫ? ᱥᱩᱥᱢᱤᱛᱟ, ᱟᱨ ᱡᱷᱚᱛᱚ ᱠᱚᱜᱮ ᱱᱟᱯᱟᱭ ᱨᱮᱜᱮ ᱢᱮᱱᱟᱜ ᱠᱚᱣᱟ, ᱚᱲᱟᱜ ᱦᱚᱲ ᱦᱚᱸ ᱱᱟᱯᱟᱭ ᱨᱮᱜᱮ ᱢᱮᱱᱟᱜ ᱠᱚᱣᱟ᱾ ᱥᱩᱥᱛᱷᱚ ᱟᱨ ᱥᱟᱥᱛᱷᱚ᱾ ᱟᱨ ᱟᱯᱮ ᱠᱚᱜᱮ ᱞᱟᱹᱭ ᱛᱟᱵᱚ ᱯᱮ ᱪᱮᱫ ᱞᱮᱠᱟ ᱢᱮᱱᱟᱜ ᱯᱮᱭᱟ ᱚᱲᱟᱜ ᱦᱚᱲ ᱠᱚᱦᱚᱸ? ᱫᱚᱢᱮ ᱯᱮ ᱠᱟᱹᱢᱤᱭᱮᱫᱼᱟ ᱯᱮ᱾ ᱪᱚᱞᱚ ᱱᱟᱯᱟᱭ᱾ ᱟᱨ ᱛᱤᱱᱟᱹᱜ ᱫᱤᱱ ᱫᱷᱚᱨᱮ ᱱᱚᱣᱟ ᱜᱚᱵᱷᱚᱨᱱᱢᱮᱱᱴ ᱡᱚᱵ ᱨᱮᱫᱚ ᱢᱮᱱᱟᱜ ᱵᱤᱱᱟ? BM, ᱪᱮᱫ ᱞᱮᱠᱟ ᱢᱮᱱᱟᱜ ᱵᱤᱱᱟ? ᱞᱟᱹᱭ ᱛᱟᱵᱚ ᱵᱤᱱ᱾ ᱵᱤᱥᱱᱩ ᱢᱟᱱᱰᱤ, ᱡᱚᱦᱟᱨ ᱜᱮ ᱵᱤᱥᱱᱩ ᱢᱟᱱᱰᱤ᱾ ᱚᱠᱟ ᱠᱷᱚᱱ ᱵᱤᱱ ᱞᱟᱹᱭᱮᱜᱼᱟ? ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱞᱟᱞ ᱥᱚᱨᱮᱱ ᱵᱟᱢ ᱞᱟᱹᱭᱮᱫ ᱫᱚ? ᱛᱮᱦᱮᱧ ᱫᱚ ᱪᱮᱫ ᱯᱮ ᱩᱛᱩ ᱠᱮᱜᱼᱟ? ᱛᱮᱦᱮᱧ, ᱢᱟᱱᱮ ᱥᱟᱱᱰᱮ ᱞᱮᱠᱟ ᱫᱤᱱ ᱨᱮ, ᱞᱟᱞ ᱥᱚᱨᱮᱱ? ᱪᱚᱞᱚ᱾ ᱛᱮᱦᱮᱧ ᱫᱚ ᱪᱮᱫ ᱩᱛᱩ ᱠᱚ ᱦᱩᱭᱱᱟ? ᱛᱮᱦᱮᱧ ᱢᱟ ᱥᱟᱱᱰᱮ ᱛᱚ᱾ ᱚᱱᱟᱜᱤᱧ ᱞᱟᱹᱭᱮᱜᱼᱟ, ᱞᱟᱞ ᱥᱚᱨᱮᱱ᱾ ᱵᱤᱥᱱᱩ ᱢᱟᱱᱰᱤ, ᱡᱚᱦᱟᱨ ᱜᱮ᱾ ᱡᱷᱟᱲᱠᱷᱚᱸᱰ ᱠᱷᱚᱱ ᱵᱤᱱ ᱞᱟᱹᱭᱮᱜᱼᱟ᱾ ᱪᱮᱫ ᱠᱚᱵᱤᱱ ᱪᱤᱠᱟᱹᱭ ᱜᱮᱭᱟ? ᱟᱪᱪᱷᱟ, ᱟᱹᱰᱤ ᱥᱚᱢᱟᱭ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱱᱟᱯᱟᱭ ᱠᱟᱛᱷᱟ ᱠᱟᱱᱟ ᱱᱚᱣᱟ ᱫᱚ᱾ ᱦᱮᱞᱛᱟ, ᱦᱮᱞᱛᱟ ᱫᱚ ᱪᱮᱫ? ᱩᱫ, ᱢᱟᱱᱮ ᱩᱫ ᱯᱮ ᱧᱟᱢ ᱟᱠᱟᱫᱼᱟ ᱱᱤᱛᱚᱜ? ᱱᱤᱭᱟᱹ ᱚᱠᱛᱚ ᱨᱮ? ᱦᱳᱭ, ᱞᱟᱹᱭ ᱜᱮᱭᱟ ᱠᱚ ᱡᱮ ᱦᱩᱰᱩᱨ ᱞᱮᱱᱠᱷᱟᱱ᱾ ᱢᱚᱛᱟᱢ ᱩᱫ ᱥᱮ ᱚᱱᱮ ᱦᱩᱰᱤᱧ ᱦᱩᱰᱤᱧ ᱡᱮᱴᱟ ᱠᱚ ᱞᱟᱹᱭᱟ ᱡᱮ ᱵᱟᱹᱞᱤᱫ ᱩᱫ᱾ ᱪᱮᱫ ᱩᱫ? ᱟᱹᱰᱤ ᱵᱷᱟᱹᱜᱤ ᱡᱤᱱᱤᱥ ᱯᱮ ᱩᱛᱩ ᱡᱚᱝ ᱠᱟᱱᱟ ᱯᱮ᱾ ᱟᱪᱪᱷᱟ, ᱣᱟᱨᱠᱟᱨ᱾ ᱟᱪᱪᱷᱟ, ᱟᱹᱰᱤ ᱱᱟᱯᱟᱭ ᱠᱟᱹᱢᱤ ᱠᱟᱱ ᱛᱟᱹᱵᱤᱱᱟ ᱱᱚᱣᱟ ᱦᱚᱸ᱾ BM, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚᱜᱮ ᱪᱮᱫ ᱞᱮᱠᱟ ᱢᱮᱱᱟᱜ ᱯᱮᱭᱟ? ᱵᱟᱝ ᱜᱮ, ᱵᱤᱥᱱᱩ ᱢᱟᱱᱰᱤ, ᱵᱟᱝ ᱜᱮ᱾ ᱦᱮᱸ, ᱦᱚᱸ, ᱵᱟᱲᱟᱭ ᱜᱤᱭᱟᱹᱧ᱾ ᱡᱮᱴᱟᱢ ᱞᱟᱹᱭ ᱠᱮᱜᱼᱟ ᱱᱟᱜ ᱦᱮᱞᱛᱟ, ᱦᱮᱞᱛᱟ ᱫᱚ ᱪᱮᱫ? ᱦᱮᱞᱛᱟ ᱫᱚ ᱩᱫ ᱢᱟᱧ ᱵᱩᱡᱷᱟᱹᱣ ᱠᱮᱜᱼᱟ, ᱚᱱᱟ ᱫᱚ ᱪᱮᱫ ᱢᱚᱛᱟᱢ ᱩᱫ ᱥᱮ ᱚᱱᱮ ᱡᱟᱦᱟᱸ ᱵᱟᱹᱞᱤ ᱵᱟᱹᱞᱤ, ᱢᱟᱱᱮ ᱦᱩᱰᱤᱧ ᱦᱩᱰᱤᱧ ᱡᱟᱦᱟᱸ ᱦᱩᱭᱩᱜᱼᱟ, ᱚᱱᱟ ᱢᱟ ᱵᱟᱹᱞᱤ ᱩᱫ ᱠᱚ ᱞᱟᱹᱭᱟ ᱠᱚ, ᱟᱨ ᱡᱮᱴᱟ ᱥᱮᱬᱟ ᱥᱮᱬᱟ ᱦᱩᱭᱩᱜ ᱜᱮᱭᱟ, ᱚᱱᱟ ᱢᱟᱠᱚ ᱞᱟᱹᱭᱟ ᱡᱮ ᱢᱚᱛᱟᱢ ᱩᱫ᱾ ᱤᱧ ᱫᱚ ᱚᱱᱟᱜᱤᱧ ᱞᱟᱹᱭᱮᱜᱼᱟ᱾ ᱟᱪᱪᱷᱟ, ᱪᱚᱞᱚ, ᱱᱟᱯᱟᱭ ᱠᱟᱛᱷᱟ᱾ ᱚᱱᱟ ᱦᱚᱸ ᱱᱟᱯᱟᱭ ᱨᱮᱜᱮ ᱛᱟᱦᱮᱱ ᱛᱟᱵᱚ ᱯᱮ᱾ ᱩᱫ ᱫᱚ ᱡᱚᱢ ᱟᱠᱟᱫ ᱜᱮᱭᱟᱞᱮ, ᱵᱟᱞᱮ ᱡᱚᱢ ᱜᱮᱭᱟ ᱚᱱᱟ ᱠᱟᱛᱷᱟ ᱫᱚ ᱵᱟᱝ᱾ ᱢᱚᱛᱟᱢ ᱩᱫ, ᱢᱚᱛᱟᱢ ᱩᱫ, ᱚᱱᱟ ᱫᱚᱠᱚ ᱞᱟᱹᱭᱟ ᱡᱮ ᱢᱚᱛᱟᱢ ᱩᱫ᱾ ᱥᱩᱥᱢᱤᱛᱟ ᱦᱮᱢᱵᱨᱚᱢ, ᱚᱵᱚᱥᱥᱳᱭ ᱛᱤᱥᱚᱜ ᱵᱤᱱ ᱪᱟᱞᱟᱜᱼᱟ, ᱞᱟᱹᱭ ᱵᱤᱱ ᱞᱚᱜᱚᱱ᱾ ᱥᱩᱥᱢᱤᱛᱟ ᱦᱮᱢᱵᱨᱚᱢ, ᱛᱤᱥᱚᱜ ᱵᱤᱱ ᱪᱟᱞᱟᱜᱼᱟ? ᱵᱟᱝᱜᱮ, ᱟᱹᱲᱤᱥ ᱨᱮᱱᱟᱜ ᱫᱚ ᱪᱮᱫ? ᱱᱚᱣᱟ ᱫᱚ ᱡᱷᱚᱛᱚ ᱦᱚᱲᱟᱜ ᱱᱤᱡᱮᱨ ᱵᱮᱠᱛᱤᱜᱚᱛᱚ ᱢᱤᱫᱴᱟᱝ, ᱪᱮᱫ ᱤᱧ ᱞᱟᱹᱭᱟ, ᱡᱚᱛᱚ ᱦᱚᱲᱟᱜ ᱢᱤᱫᱴᱟᱝ ᱠᱟᱛᱷᱟ ᱛᱟᱦᱮᱱ ᱜᱮ ᱛᱟᱠᱚᱣᱟ᱾ ᱛᱚ ᱟᱹᱵᱤᱱ ᱦᱚᱸ ᱚᱱᱟ ᱠᱟᱛᱷᱟ ᱵᱤᱱ ᱞᱟᱹᱭ ᱠᱮᱫ ᱛᱟᱵᱤᱱᱟ, ᱚᱱᱟ ᱢᱟ ᱱᱟᱯᱟᱭ ᱠᱟᱛᱷᱟ ᱠᱟᱱᱟ᱾ ᱵᱤᱥᱱᱩ ᱢᱟᱱᱰᱤ, ᱩᱥᱟᱹᱨᱟ ᱜᱮ ᱛᱟᱦᱞᱮ ᱚᱲᱟᱜ ᱥᱮᱴᱮᱨ ᱦᱤᱡᱩᱜ ᱵᱤᱱ, ᱮᱠᱫᱚᱢ ᱚᱲᱟᱜ ᱜᱮ ᱦᱮᱡ ᱩᱛᱟᱹᱨᱚᱜ ᱵᱤᱱ᱾ ST star ᱰᱟᱺᱜᱩᱣᱟᱹ ᱠᱚᱲᱟ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱟᱪᱪᱷᱟ, ᱵᱤᱨ ᱵᱩᱢᱵᱚ, ᱚᱱᱟ ᱫᱚ ᱱᱟᱣᱟ ᱜᱤᱧ ᱟᱸᱡᱚᱢᱮᱜᱼᱟ ᱱᱟᱜ, ᱟᱭᱩᱧ ᱠᱩᱞᱤᱭᱮᱭᱟ ᱱᱟᱜ, ᱡᱮᱴᱟᱢ ᱞᱟᱹᱭ ᱠᱮᱜᱼᱟᱢ, ᱞᱟᱞ ᱥᱚᱨᱮᱱ, ᱡᱮ ᱵᱤᱨ ᱵᱩᱢᱵᱚ ᱛᱩ, ᱚᱱᱟ ᱫᱚ ᱱᱟᱣᱟ ᱜᱤᱧ ᱟᱸᱡᱚᱢᱮᱜᱼᱟ, ᱱᱚᱣᱟ ᱣᱟᱨᱰ ᱴᱟᱜ ᱵᱟᱹᱧ ᱟᱸᱡᱚᱢ ᱟᱠᱟᱫᱼᱟ ᱯᱩᱭᱞᱩ ᱫᱚ᱾ ᱱᱟᱜᱽᱯᱩᱨᱤ, ᱡᱚᱦᱟᱨ ᱜᱮ᱾ ᱱᱟᱯᱟᱭ ᱨᱮᱜᱮ ᱛᱟᱦᱮᱱ ᱛᱟᱵᱚ ᱯᱮ, ST star. ᱟᱨ ᱟᱯᱮ ᱥᱮᱱ ᱫᱚ? ᱯᱷᱮᱥᱵᱩᱠ ᱨᱮ ᱡᱚᱭᱮᱱᱚᱜ ᱛᱟᱵᱚ ᱵᱤᱱ᱾ ᱟᱨ ᱤᱧᱟᱹᱜ ᱵᱞᱚᱜ ᱵᱷᱤᱰᱤᱭᱳ ᱡᱮ ᱠᱚᱴᱟᱧ ᱮᱢ ᱟᱠᱟᱫᱼᱟ, ᱧᱮᱞ ᱛᱟᱵᱚ ᱵᱤᱱ, ᱰᱟᱭᱨᱮᱠᱥᱚᱱ ᱟᱨ ᱮᱢ ᱟᱠᱟᱫ ᱜᱤᱭᱟᱹᱧ᱾ ᱢᱚᱴᱟᱢᱩᱴᱤ ᱚᱸᱰᱮ ᱯᱮ ᱥᱮᱴᱮᱨ ᱞᱮᱱᱠᱷᱟᱱ ᱜᱮ ᱤᱧᱟᱹᱜ ᱵᱷᱤᱰᱤᱭᱳ ᱨᱮ ᱠᱚᱢᱮᱱᱴ ᱛᱟᱵᱚ ᱯᱮ, ᱛᱟᱦᱚᱞᱮ ᱠᱷᱟᱱ ᱜᱮ ᱰᱟᱭᱨᱮᱠᱴ ᱯᱮ ᱦᱮᱡ ᱫᱟᱲᱮᱭᱟᱜᱼᱟ᱾ ᱟᱪᱪᱷᱟ, ᱟᱪᱪᱷᱟ, ᱠᱩᱞᱤ ᱠᱚᱣᱟᱹᱧ ᱱᱟᱜ᱾ ᱟᱪᱪᱷᱟ, ᱟᱪᱪᱷᱟ᱾ ᱟᱪᱪᱷᱟ, ᱡᱮᱴᱟᱢ ᱞᱟᱹᱭᱮᱜᱼᱟ ᱱᱟᱜ BM live ᱨᱮ ᱦᱮᱡ ᱨᱮᱱᱟᱜ ᱠᱟᱛᱷᱟ ᱫᱚ, ᱠᱤᱪᱷᱩ ᱯᱨᱚᱥᱮᱥᱤᱝ ᱪᱟᱹᱞᱩᱜ ᱠᱟᱱ ᱜᱮ, ᱢᱟᱱᱮ ᱠᱤᱪᱷᱩ ᱯᱨᱚᱥᱮᱥᱤᱝ ᱪᱟᱹᱞᱩᱜ ᱠᱟᱱ ᱜᱮ ᱛᱤᱧᱟ᱾ ᱛᱚ ᱚᱱᱟ ᱯᱨᱚᱥᱮᱥᱤᱝ ᱡᱚᱛᱚ ᱵᱷᱳᱨ ᱞᱚᱜᱚᱱ ᱵᱟᱝ ᱯᱩᱨᱟᱹᱜ ᱠᱟᱱ ᱛᱤᱧᱟ, ᱛᱚᱛᱚ ᱫᱤᱱ ᱫᱚ ᱱᱟᱜ ᱞᱟᱭᱤᱵᱷ ᱨᱮᱜᱮᱧ ᱦᱤᱡᱩᱜ ᱠᱟᱱ ᱜᱮᱭᱟ᱾ ᱤᱱᱟᱹ ᱠᱷᱟᱹᱛᱤᱨ ᱜᱮ ᱱᱟᱜ᱾ ᱛᱚ ᱠᱤᱪᱷᱩ ᱱᱚᱣᱟ ᱨᱮ ᱢᱤᱫᱴᱟᱝ ᱤᱧᱟᱹᱜ ᱯᱷᱟᱭᱫᱟᱵᱟᱱ ᱨᱮᱱᱟᱜ ᱢᱤᱫᱴᱟᱝ ᱠᱤᱪᱷᱩ ᱢᱮᱱᱟᱜᱼᱟ ᱟᱹᱱᱤᱡ, ᱚᱱᱟ ᱠᱷᱟᱹᱛᱤᱨ᱾ ᱟᱪᱪᱷᱟ, ᱞᱟᱞ ᱦᱮᱞᱛᱟ ᱠᱚ ᱞᱟᱹᱭᱟ᱾ ᱡᱤᱛᱮᱱ ᱠᱤᱥᱠᱩ, ᱤᱧ ᱫᱚ ᱱᱟᱯᱟᱭ ᱨᱮᱜᱮ ᱢᱤᱱᱟᱹᱧᱟ᱾ ᱵᱤᱥᱱᱩ ᱢᱟᱱᱰᱤ, ᱤᱧ ᱦᱚᱸ ᱢᱟᱡᱟᱠ ᱫᱚ ᱵᱟᱹᱧ ᱠᱚᱨᱟᱣᱮᱫᱼᱟ ᱟᱹᱵᱤᱱ ᱥᱟᱞᱟᱜ ᱫᱚ, ᱚᱵᱚᱥᱥᱳᱭ ᱜᱤᱧ ᱞᱟᱹᱭᱮᱫᱼᱟ᱾ ᱡᱩᱫᱤ ᱚᱱᱠᱟ ᱡᱩᱫᱤ ᱵᱤᱱ ᱢᱚᱱᱮᱭᱮᱫ ᱠᱷᱟᱱ, ᱛᱟᱦᱞᱮ ᱦᱤᱡᱩᱜ ᱵᱤᱱ, ᱡᱮ ᱚᱲᱟᱜ ᱩᱛᱟᱹᱨ ᱨᱚᱯᱚᱲ ᱦᱤᱡᱩᱜ ᱵᱤᱱ, ᱤᱧ ᱫᱚ ᱱᱚᱣᱟ ᱠᱟᱛᱷᱟᱧ ᱞᱟᱹᱭᱮᱫᱼᱟ᱾ ᱟᱪᱪᱷᱟ, ᱥᱚᱢᱟᱭ, ᱟᱪᱪᱷᱟ, ᱚᱵᱚᱥᱥᱳᱭ᱾ ᱵᱟᱝ ᱜᱮ, BM, ᱫᱟᱠᱟ ᱠᱚᱫᱚ ᱵᱟᱝ ᱡᱚᱢ ᱦᱩᱭ ᱠᱟᱱᱟ ᱱᱤᱛ ᱦᱚᱸ, ᱫᱮᱨᱤ ᱜᱮᱭᱟ᱾ ᱪᱚᱸᱫᱟ ᱵᱟᱥᱟᱝ ᱪᱟᱹᱞᱩᱜ ᱠᱟᱱ ᱜᱮᱭᱟ᱾ ᱫᱮᱵᱞᱤᱱᱟ ᱦᱟᱸᱥᱫᱟ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱫᱮᱵᱞᱤᱱᱟ? ᱫᱮᱵᱞᱤᱱᱟ ᱦᱟᱸᱥᱫᱟ, ᱚᱠᱟ ᱠᱷᱚᱱᱮᱢ ᱞᱟᱹᱭᱮᱜᱼᱟ ᱟᱢ ᱫᱚ? ᱡᱤᱛᱮᱱ ᱠᱤᱥᱠᱩ, ᱠᱳᱞᱠᱟᱛᱟ ᱠᱷᱚᱡ᱾ ᱠᱳᱞᱠᱟᱛᱟ ᱪᱮᱫ ᱡᱟᱦᱟᱸ ᱡᱟᱭᱜᱟ ᱨᱮ ᱢᱟᱜ ᱢᱚᱬᱮᱜ ᱫᱚᱠᱚ, ᱚᱱᱟ ᱡᱟᱭᱜᱟ ᱠᱷᱚᱱᱮᱢ ᱞᱟᱹᱭᱮᱜᱼᱟ? ᱛᱮᱦᱮᱧ ᱫᱚ ᱦᱟᱹᱠᱩ ᱞᱮ ᱩᱛᱩᱭᱮᱫ ᱠᱚᱣᱟ, ᱡᱤᱛᱮᱱ᱾ ᱥᱚᱞᱴ ᱞᱮᱠ ᱥᱤᱴᱤ, ᱚᱸᱰᱮ ᱛᱤᱱᱟᱹᱜ ᱜᱟᱱ ᱥᱟᱱᱛᱟᱲ ᱢᱮᱱᱟᱜ ᱯᱮᱭᱟ? ᱛᱟᱨ ᱢᱟᱱᱮ ᱡᱟᱦᱟᱸ ᱨᱮ ᱢᱟᱜ ᱢᱚᱬᱮ ᱦᱩᱭᱩᱜ ᱜᱮᱫᱚ, ᱚᱸᱰᱮ ᱫᱚᱯᱮ ᱪᱟᱞᱟᱜ ᱜᱮᱭᱟ ᱥᱮ ᱵᱟᱝ ᱜᱮ? ᱦᱳᱭ, ᱮᱠᱫᱚᱢ ᱦᱳᱭ᱾ ᱛᱮᱦᱮᱧ ᱫᱚ ᱠᱟᱛᱞᱟ ᱦᱟᱹᱠᱩ, ᱠᱟᱛᱞᱟ ᱦᱟᱹᱠᱩ᱾ ᱦᱟᱛᱚᱢ ᱛᱟᱹᱠᱤᱱ ᱢᱮᱱᱟᱜ ᱠᱤᱱ ᱜᱮᱭᱟ, ᱚᱱᱟ ᱠᱷᱟᱹᱛᱤᱨ ᱜᱟᱯᱟ ᱠᱤᱱ ᱪᱟᱞᱟᱜᱼᱟ ᱱᱟᱜ᱾ BM, ᱟᱢᱟᱜ ᱫᱚ ᱢᱤᱣᱡᱤᱠ ᱪᱮᱱᱮᱞ ᱠᱟᱱ ᱛᱟᱢᱟ ᱵᱟᱝ? ᱢᱚᱴᱟᱢᱩᱴᱤ ᱟᱢᱨᱮᱱ ᱥᱟᱯᱳর্ᱴᱟᱨ ᱢᱮᱱᱟᱜ ᱠᱚᱣᱟ 527 ᱡᱚᱱ, 527 ᱥᱟᱯᱳᱨᱴᱟᱨ ᱢᱮᱱᱟᱜ ᱠᱚ ᱛᱟᱢᱟ᱾ ᱦᱳᱭ᱾ ᱫᱮᱵᱞᱤᱱᱟ ᱦᱟᱸᱥᱫᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱤᱧ ᱛᱟᱦᱮᱱᱟ᱾ ᱠᱳᱞᱠᱟᱛᱟ ᱠᱷᱚᱱ ᱴᱷᱤᱠ 80-90 ᱠᱤᱞᱳᱢᱤᱴᱟᱨ ᱨᱮ ᱢᱤᱱᱟᱹᱧᱟ ᱤᱧ ᱫᱚ᱾ ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱫᱼᱟ᱾ ᱫᱮᱵᱞᱤᱱᱟ, ᱪᱮᱫ ᱠᱚᱢ ᱪᱤᱠᱟᱹᱭ ᱜᱮᱭᱟ? ᱢᱮᱱᱟᱜ ᱜᱮᱭᱟ, ᱠᱟᱛᱞᱟ ᱦᱟᱜ ᱫᱚ ᱛᱟᱦᱮᱱ ᱜᱮᱫᱚ᱾ ᱵᱟᱝᱜᱮ, ᱵᱟᱝᱜᱮ, ᱠᱟᱛᱞᱟ ᱦᱟᱜ ᱫᱚ ᱛᱟᱦᱮᱱ ᱜᱮᱫᱚ, ᱞᱟᱞ ᱥᱚᱨᱮᱱ᱾ ᱟᱪᱪᱷᱟ, ᱪᱚᱞᱚ, ᱟᱹᱰᱤ ᱱᱟᱯᱟᱭ ᱠᱟᱛᱷᱟ᱾ ᱟᱨ ᱫᱮᱵᱞᱤᱱᱟ, ᱪᱮᱫ ᱠᱚᱢ ᱪᱤᱠᱟᱹᱭ ᱜᱮᱭᱟ? ᱦᱳᱭ᱾ BM, ᱢᱟᱲᱟᱝ ᱦᱚᱸᱧ ᱞᱟᱹᱭ ᱠᱟᱜᱼᱟ, ᱱᱤᱛᱚᱜ ᱦᱚᱸᱧ ᱞᱟᱹᱭ ᱠᱟᱜᱼᱟ, ᱢᱚᱱᱮ ᱨᱮᱱᱟᱜ ᱫᱚ ᱪᱮᱫ ᱦᱚᱸ ᱜᱮ ᱵᱟᱝ ᱠᱟᱱᱟ᱾ ᱡᱮᱦᱮᱛᱩ ᱱᱚᱰᱮ ᱫᱚ ᱫᱮᱠᱷᱚ, ᱞᱟᱭᱤᱵᱷ ᱵᱷᱤᱰᱤᱭᱳ ᱨᱮ ᱤᱧ ᱫᱚ ᱠᱳᱱᱳ ᱫᱤᱱ ᱦᱚᱸ ᱵᱟᱹᱧ ᱥᱮᱨᱮᱧ ᱠᱟᱜᱼᱟ, ᱚᱱᱟ ᱠᱷᱟᱹᱛᱤᱨ ᱤᱧ ᱫᱚ ᱱᱤᱛ ᱦᱚᱸᱧ ᱞᱟᱹᱭᱟ ᱡᱮ ᱵᱟᱹᱧ ᱥᱮᱨᱮᱧᱟ ᱞᱟᱭᱤᱵᱷ ᱵᱷᱤᱰᱤᱭᱳ ᱨᱮ᱾ ᱢᱤᱫᱴᱟᱝ ᱡᱤᱱᱤᱥ ᱠᱳᱱᱳ ᱫᱤᱱ ᱦᱚᱸ ᱵᱟᱹᱧ ᱥᱮᱨᱮᱧ ᱠᱟᱜᱼᱟ, ᱦᱚᱭᱛᱚ ᱤᱧᱟᱹᱜ ᱨᱟᱦᱟ ᱫᱚ ᱩᱱᱟᱹᱜ ᱟᱸᱴ ᱦᱚᱸ ᱵᱟᱝ ᱪᱮᱦᱨᱟᱣᱟ᱾ ᱡᱤᱛᱮᱱ ᱠᱤᱥᱠᱩ, ᱦᱚᱭ ᱫᱟᱜ ᱟᱠᱟᱫ ᱜᱮᱭᱟᱭ᱾ ᱵᱟᱝᱜᱮ, ᱫᱮᱵᱞᱤᱱᱟ ᱦᱟᱸᱥᱫᱟ, ᱟᱞᱮ ᱫᱚ ᱠᱳᱞᱠᱟᱛᱟ ᱢᱟᱜ ᱢᱚᱬᱮ ᱨᱮᱫᱚ ᱠᱳᱱᱳ ᱫᱤᱱ ᱦᱚᱸ ᱵᱟᱞᱮ ᱪᱟᱞᱟᱣ ᱠᱟᱱᱟ᱾ ᱤᱧ ᱫᱚ ᱵᱟᱹᱧ ᱪᱟᱞᱟᱣ ᱠᱟᱱᱟ᱾ ᱟᱹᱰᱤ ᱜᱟᱱ ᱦᱚᱲ ᱜᱮᱠᱚ ᱪᱟᱞᱟᱣ ᱠᱟᱱᱟ, ᱤᱧ ᱫᱚ ᱵᱟᱹᱧ ᱪᱟᱞᱟᱣ ᱠᱟᱱᱟ᱾ ᱪᱚᱞᱚ, ᱱᱟᱯᱟᱭ ᱠᱟᱛᱷᱟ ᱠᱟᱱᱟ, ᱫᱮᱵᱞᱤᱱᱟ ᱦᱟᱸᱥᱫᱟ᱾ ᱛᱟᱦᱞᱮ ᱥᱚᱞᱴ ᱞᱮᱠ ᱨᱮᱜᱮᱢ ᱯᱟᱲᱦᱟᱜ ᱠᱟᱱᱟ? ᱚᱵᱚᱥᱥᱳᱭ, ᱡᱚᱠᱷᱚᱱ 5, 6, ᱩᱱ ᱡᱚᱠᱷᱚᱡ ᱡᱚᱠᱷᱚᱱᱤᱧ ᱛᱟᱦᱮᱸ ᱞᱮᱱᱟ ᱥᱠᱩᱞ ᱨᱮᱫᱚ, ᱩᱱ ᱡᱚᱠᱷᱚᱡ ᱫᱚ ᱚᱵᱚᱥᱥᱳᱭ ᱱᱤᱭᱟᱹ ᱠᱚ ᱡᱤᱱᱤᱥ ᱛᱟᱦᱮᱸ ᱞᱮᱱᱟ ᱠᱟᱹᱡ ᱪᱩᱞᱩᱝ᱾ ᱵᱟᱴ ᱩᱱᱟᱹᱜ ᱟᱸᱴ ᱫᱚ ᱵᱟᱝᱟ ᱡᱮ ᱪᱟᱞᱟᱣ ᱜᱮ ᱦᱩᱭᱩᱜᱼᱟ, ᱡᱮ ᱵᱟᱝᱟ ᱱᱚᱣᱟ ᱯᱷᱟᱱᱥᱮᱱ ᱨᱮ ᱱᱚᱰᱮ ᱠᱚ ᱞᱟᱹᱭ ᱠᱟᱜᱼᱟ ᱠᱚ, ᱱᱚᱰᱮ ᱪᱟᱞᱟᱣ ᱦᱩᱭᱩᱜᱼᱟ ᱢᱤᱫᱴᱟᱝ ᱴᱤᱢ ᱛᱮᱭᱟᱨ ᱠᱟᱛᱮ, ᱚᱱᱠᱟ ᱨᱮᱫᱚ ᱵᱟᱹᱧ ᱡᱚᱭᱮᱱ ᱟᱠᱟᱱᱟ᱾ ᱛᱚᱵᱮ ᱥᱠᱩᱞ ᱨᱮᱱᱟᱜ ᱡᱮ ᱠᱚᱴᱟ ᱯᱨᱳᱜᱨᱟᱢ ᱦᱩᱭᱩᱜ ᱛᱟᱦᱮᱸᱫ, ᱤᱱᱟᱹ ᱴᱩᱠᱩ ᱜᱮ ᱵᱮᱥ, ᱟᱫᱚ ᱵᱟᱝ ᱜᱮ᱾ ᱥᱚᱨᱵᱮᱥᱣᱚᱨ ᱴᱩᱰᱩ, ᱡᱚᱦᱟᱨ ᱜᱮ, ᱟᱹᱰᱤ ᱫᱤᱱ ᱯᱚᱨ᱾ ᱡᱤᱛᱮᱱ ᱠᱤᱥᱠᱩ, ᱤᱧ ᱫᱚ ᱪᱮᱫ ᱦᱚᱸ ᱵᱟᱹᱧ ᱪᱤᱠᱟᱹᱭ ᱜᱮᱭᱟ ᱱᱤᱛᱚᱜ ᱫᱚ, ᱯᱟᱲᱦᱟᱣ ᱠᱚᱫᱚᱧ ᱵᱚᱱᱫᱚ ᱟᱠᱟᱫ ᱴᱳᱴᱟᱞᱤ᱾ ᱟᱯᱮ ᱠᱚ ᱥᱟᱞᱟᱜ ᱞᱟᱭᱤᱵᱷ ᱵᱷᱤᱰᱤᱭᱳ, ᱵᱞᱚᱜ ᱵᱷᱤᱰᱤᱭᱳ ᱨᱮ ᱵᱮᱥᱛᱚ ᱢᱤᱱᱟᱹᱧᱟ ᱱᱤᱛᱚᱜ᱾ ᱦᱮᱸ, ᱥᱚᱝ, ᱦᱮᱸ, ᱱᱟᱯᱟᱭ ᱜᱮᱭᱟ ᱠᱷᱚᱵᱚᱨ ᱠᱚᱫᱚ᱾ ᱟᱯᱮ ᱜᱮ ᱞᱟᱹᱭ ᱛᱟᱵᱚ ᱯᱮ, ᱪᱮᱫ ᱞᱮᱠᱟ ᱢᱮᱱᱟᱜ ᱯᱮᱭᱟ? ᱵᱮᱝᱜᱚᱞᱤ ᱛᱮ ᱵᱟᱝ? ᱱᱚᱣᱟ ᱢᱟ ᱳᱭᱮᱥᱴ ᱵᱮᱝᱜᱚᱞ ᱨᱤᱧ ᱛᱟᱦᱮᱱᱟ ᱟᱨ ᱵᱟᱝᱞᱟ ᱨᱚᱲ ᱵᱟᱹᱧ ᱵᱟᱲᱟᱭᱟ᱾ ᱟᱪᱪᱷᱟ, ᱫᱮᱵᱞᱤᱱᱟ ᱦᱟᱸᱥᱫᱟ, ᱟᱯᱮ ᱢᱟ ᱥᱚᱞᱴ ᱞᱮᱠ ᱨᱮᱯᱮ ᱛᱟᱦᱮᱱᱟ, ᱛᱚ ᱟᱯᱮᱭᱟᱜ ᱟᱹᱛᱩ ᱫᱤᱥᱚᱢ ᱫᱚ ᱚᱠᱟᱨᱮ ᱠᱟᱱ ᱛᱟᱯᱮᱭᱟ? ᱟᱪᱪᱷᱟ, ᱵᱤᱥᱱᱩ ᱢᱟᱱᱰᱤ, ᱨᱚᱝ ᱫᱚ ᱪᱮᱫ ᱵᱤᱱ ᱞᱟᱹᱭ ᱠᱮᱜᱼᱟ? ᱨᱚᱝ ᱫᱚ ᱚᱠᱟ ᱡᱤᱱᱤᱥ ᱵᱤᱱ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ ᱱᱟ᱾ ᱦᱳᱭ᱾ ᱥᱚᱨᱵᱮᱥᱣᱚᱨ ᱴᱩᱰᱩ, ᱦᱮᱸ, ᱱᱟᱯᱟᱭ ᱨᱮᱜᱮ ᱢᱤᱱᱟᱹᱧᱟ᱾ ᱟᱯᱮ ᱠᱚᱜᱮ ᱪᱮᱫ ᱞᱮᱠᱟ ᱢᱮᱱᱟᱜ ᱯᱮᱭᱟ? ᱯᱨᱚᱥᱮᱥᱤᱝ ᱪᱟᱹᱞᱩᱜ ᱠᱟᱱ ᱜᱮᱭᱟ, ᱡᱮᱴᱟ BM ᱮ ᱠᱩᱞᱤ ᱞᱤᱫᱤᱧ ᱜᱮᱭᱟᱭ ᱱᱚᱣᱟ ᱠᱟᱛᱷᱟ, ᱡᱮ ᱞᱟᱭᱤᱵᱷ ᱵᱷᱤᱰᱤᱭᱳ, ᱡᱮ ᱱᱚᱜᱼᱚᱭ ᱡᱮ ᱟᱯᱮ ᱠᱚ ᱥᱟᱞᱟᱜ ᱞᱟᱭᱤᱵᱷ ᱵᱷᱤᱰᱤᱭᱳ ᱨᱤᱧ ᱦᱤᱡᱩᱜ ᱠᱟᱱ ᱫᱚ, ᱛᱚ ᱚᱱᱟ ᱠᱤᱪᱷᱩᱴᱟ ᱠᱟᱹᱢᱤ ᱯᱮᱱᱰᱤᱝ ᱢᱮᱱᱟᱜ ᱜᱮ ᱛᱤᱧᱟ᱾ ᱛᱚ ᱚᱱᱟ ᱠᱟᱹᱢᱤ ᱱᱤᱛ ᱦᱚᱸ ᱡᱚᱛᱚ ᱵᱷᱳᱨ ᱵᱟᱝ ᱦᱩᱭᱩᱜ ᱠᱟᱱᱟ, ᱛᱚᱛᱚ ᱵᱷᱳᱨ ᱫᱚ ᱱᱟᱜ ᱪᱮᱫ ᱦᱚᱸ ᱵᱟᱹᱧ ᱞᱟᱹᱭ ᱫᱟᱲᱮᱭᱟᱜ ᱠᱟᱱᱟ ᱥᱮ᱾ ᱟᱪᱪᱷᱟ, ᱥᱟᱨᱮᱝᱜᱟ ᱵᱟ? ᱟᱪᱪᱷᱟ, ᱟᱹᱰᱤ ᱱᱟᱯᱟᱭ ᱠᱟᱛᱷᱟ᱾ ᱟᱫᱚ ᱯᱮ ᱪᱟᱞᱟᱜ ᱜᱮᱭᱟ ᱥᱮ ᱵᱟᱝ ᱜᱮ? ᱨᱚᱲ ᱠᱮᱜ ᱟᱹᱧ ᱛᱚ ᱥᱚᱝ, ᱟᱢ ᱥᱟᱞᱟᱜ ᱢᱟᱧ ᱨᱚᱲ ᱠᱮᱜᱼᱟ ᱛᱚ, ᱚᱱᱟ ᱠᱟᱛᱷᱟ ᱜᱮᱛᱚᱧ ᱠᱩᱞᱤ ᱠᱮᱫ ᱢᱮᱭᱟ ᱡᱮ ᱟᱢ ᱫᱚ ᱱᱟᱯᱟᱭ ᱨᱮᱜᱮ ᱢᱤᱱᱟᱹᱧᱟ ᱤᱧ, ᱟᱢ ᱪᱮᱫ ᱞᱮᱠᱟ ᱢᱮᱱᱟᱢᱟ? ᱚᱱᱟᱧ ᱠᱩᱞᱤ ᱠᱮᱫ ᱢᱮᱭᱟ, ᱵᱟᱢ ᱞᱟᱹᱭ ᱞᱮᱜᱼᱟ᱾ ᱮᱞᱮᱠᱥ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ ᱞᱟᱹᱭ ᱵᱤᱱ? ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ᱾ ᱟᱨ ᱤᱧ ᱫᱚ ᱱᱟᱢᱵᱟᱨ ᱠᱟᱛᱷᱟ ᱫᱚ ᱵᱟᱹᱧ ᱞᱟᱹᱭ ᱠᱮᱭᱟ, ᱱᱤᱭᱟᱹ ᱫᱚ ᱢᱤᱫᱴᱟᱝ ᱯᱟᱨᱥᱚᱱᱟᱞ ᱪᱤᱡᱽ ᱠᱟᱱᱟ ᱥᱮ, ᱱᱟᱢᱵᱟᱨ ᱱᱤᱭᱟᱹ ᱠᱚᱫᱚ ᱵᱷᱟᱭᱨᱟᱞ ᱨᱮᱱᱟᱜ ᱡᱤᱱᱤᱥ ᱫᱚ ᱵᱟᱝ ᱠᱟᱱᱟ, ᱤᱧ ᱫᱩᱧ ᱞᱟᱹᱭᱟ᱾ ᱛᱚ ᱤᱧ ᱡᱟᱦᱟᱸᱭ ᱠᱚ ᱡᱩᱫᱤ ᱨᱚᱯᱚᱲ ᱥᱟᱱᱟᱭᱮᱫ ᱯᱮᱭᱟ ᱚᱱᱠᱟ, ᱛᱚ ᱢᱤᱫᱴᱟᱝ ᱟᱯᱮ ᱠᱚ ᱞᱟᱹᱜᱤᱫ ᱢᱤᱫᱴᱟᱝ ᱥᱩᱡᱳᱜᱽ ᱥᱩᱵᱤᱫᱷᱟᱧ ᱫᱚᱦᱚ ᱟᱠᱟᱫᱼᱟ, ᱚᱱᱟ ᱫᱚ ᱦᱩᱭᱩᱜ ᱠᱟᱱᱟ ᱯᱷᱮᱥᱵᱩᱠ ᱨᱮ ᱡᱚᱭᱮᱱᱚᱜ ᱛᱟᱵᱚ ᱯᱮ, ᱚᱸᱰᱮ ᱯᱮ ᱨᱚᱯᱚᱲ ᱫᱟᱲᱮᱭᱟᱜᱼᱟ ᱯᱮ᱾ ᱟᱨ ᱯᱷᱮᱥᱵᱩᱠ ᱨᱮᱱᱟᱜ ᱞᱤᱝᱠ ᱫᱚ ᱱᱚᱣᱟ ᱤᱭᱩᱴᱤᱭᱩᱵ ᱨᱤᱧ ᱮᱢ ᱟᱠᱟᱫᱼᱟ᱾ ᱪᱚᱞᱚ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱟᱯᱮ ᱥᱮᱱ ᱫᱚ ᱫᱟᱜ ᱡᱟᱹᱯᱩᱫᱮᱜᱼᱟᱭ ᱥᱮ ᱵᱟᱝ ᱜᱮ, ᱥᱟᱨᱵᱮᱥᱣᱚᱨ ᱴᱩᱰᱩ? ᱟᱹᱞᱤᱧ ᱫᱚ ᱱᱟᱯᱟᱭ ᱜᱮᱭᱟᱞᱤᱧ, ᱟᱞᱮᱠᱥ, ᱟᱹᱵᱤᱱ ᱜᱮ ᱪᱮᱫ ᱞᱮᱠᱟ? ᱞᱟᱹᱭ ᱢᱮ, ᱫᱮᱵᱞᱤᱱᱟ ᱦᱟᱸᱥᱫᱟ᱾ ᱚᱵᱤᱱᱟᱥ, ᱦᱳᱭ᱾ ᱟᱪᱪᱷᱟ, ᱡᱤᱛᱮᱱ ᱠᱤᱥᱠᱩ, ᱟᱞᱮ ᱚᱲᱟᱜ ᱨᱮᱫᱚ 10 ᱡᱚᱱ ᱪᱮᱛᱟᱱ ᱨᱮ ᱢᱮᱢᱵᱟᱨ ᱢᱮᱱᱟᱜ ᱞᱮᱭᱟ᱾ ᱜᱚᱲᱚᱢ ᱵᱩᱰᱷᱤ, ᱦᱟᱛᱚᱢ ᱵᱩᱰᱷᱤ, ᱦᱟᱲᱟᱢ, ᱢᱟᱱᱮ ᱦᱟᱲᱟᱢ ᱵᱟᱵᱟ ᱫᱚ ᱵᱟᱹᱪᱩᱜ ᱮᱭᱟ, ᱠᱟᱠᱟ, ᱢᱟᱱᱮ ᱦᱚᱯᱚᱱ ᱵᱟ, ᱦᱚᱯᱚᱱ ᱟᱭᱳ, ᱤᱧ ᱢᱤᱱᱟᱹᱧᱟ, ᱤᱧ ᱨᱮᱱ ᱵᱟᱨᱭᱟ ᱵᱚᱭᱦᱟ ᱢᱮᱱᱟᱜ ᱠᱤᱱᱟ, ᱵᱟᱹᱦᱩ ᱛᱟᱠᱚ ᱢᱮᱱᱟᱜ ᱠᱚᱣᱟ, ᱵᱷᱟᱭᱯᱳ ᱢᱮᱱᱟᱭᱟ, ᱛᱟᱨᱯᱚᱨ ᱦᱚᱯᱚᱱ ᱟᱭᱳ ᱢᱤᱫᱴᱮᱱ ᱠᱚᱲᱟ ᱜᱤᱫᱽᱨᱟᱹ ᱢᱮᱱᱟᱭᱟ᱾ ᱫᱮᱵᱞᱤᱱᱟ ᱦᱟᱸᱥᱫᱟ, ᱡᱟᱦᱟᱸ ᱡᱩᱫᱤ ᱟᱢ ᱢᱟ ᱡᱟᱹᱥᱛᱤ ᱥᱟᱺᱜᱤᱧ ᱨᱮ ᱵᱟᱹᱪᱩᱜ ᱢᱮᱭᱟ ᱥᱮ, ᱟᱢ ᱫᱚ ᱥᱤᱫᱷᱟᱹ BSF camp ᱦᱤᱡᱩᱜ ᱢᱮ᱾ ᱱᱚᱫᱤᱭᱟ ᱰᱤᱥᱴᱨᱤᱠᱴ ᱨᱮ ᱡᱟᱦᱟᱸ ᱡᱟᱭᱜᱟ ᱨᱮ ᱢᱮᱱᱟᱜ ᱟᱹᱱᱤᱡ BSF camp, ᱟᱢ ᱚᱸᱰᱮ ᱦᱤᱡᱩᱜ ᱢᱮ, ᱤᱧ ᱟᱢ ᱚᱸᱰᱮ ᱠᱷᱚᱱᱤᱧ ᱤᱫᱤ ᱢᱮᱭᱟ ᱱᱟᱜ, ᱟᱢ ᱦᱤᱡᱩᱜ ᱢᱮ᱾ ᱱᱟᱢᱵᱟᱨ ᱫᱚ ᱪᱮᱫ ᱮᱢ ᱪᱤᱠᱟᱹᱭᱟ? ᱟᱨ ᱟᱯᱮ ᱠᱚ ᱥᱟᱞᱟᱜ ᱨᱚᱯᱚᱲ ᱠᱷᱟᱹᱛᱤᱨ ᱢᱟ ᱱᱚᱜᱼᱚᱭ ᱛᱚᱨᱟ ᱢᱤᱫᱴᱟᱝ ᱞᱟᱭᱤᱵᱷ ᱵᱷᱤᱰᱤᱭᱳ ᱨᱮ ᱢᱤᱱᱟᱹᱧᱟ, ᱯᱞᱟᱥ ᱦᱩᱭᱩᱜ ᱠᱟᱱᱟ ᱟᱯᱮ ᱠᱚ ᱠᱷᱟᱹᱛᱤᱨ ᱦᱚᱸ ᱥᱩᱵᱤᱫᱷᱟᱧ ᱮᱢ ᱟᱠᱟᱫ ᱫᱚ, ᱡᱮ ᱯᱷᱮᱥᱵᱩᱠ ᱨᱮ ᱡᱚᱭᱮᱱᱚᱜ ᱛᱟᱵᱚ ᱯᱮ, ᱚᱸᱰᱮ ᱦᱚᱸ ᱨᱚᱯᱚᱲ ᱦᱩᱭᱩᱜᱼᱟ, ᱡᱟᱦᱟᱱᱟᱜ ᱡᱩᱫᱤ ᱠᱩᱠᱞᱤ ᱠᱚ ᱡᱩᱫᱤ ᱛᱟᱦᱮᱱ ᱠᱷᱟᱱ ᱛᱟᱯᱮ᱾ ᱟᱪᱪᱷᱟ᱾ ᱫᱮᱵᱞᱤᱱᱟ, ᱡᱟᱦᱟᱸ ᱠᱟᱛᱷᱟᱢ ᱞᱟᱹᱭ ᱠᱮᱫ ᱫᱚ ᱥᱟᱨᱮᱝᱜᱟ, ᱥᱟᱨᱮᱝᱜᱟ ᱫᱚ ᱚᱠᱟᱨᱮ? ᱚᱱᱟ ᱠᱟᱹᱡ ᱞᱟᱹᱭᱟᱭ ᱢᱮ ᱞᱟᱞ ᱥᱚᱨᱮᱱ᱾ ᱥᱟᱨᱮᱝᱜᱟ ᱫᱚ ᱚᱠᱟ ᱥᱮᱱ? ᱚᱱᱟ ᱠᱟᱛᱷᱟ ᱜᱮ ᱞᱟᱹᱭᱮᱜᱼᱟ ᱡᱮ ᱦᱚᱭᱛᱳ ᱱᱮᱴᱣᱟᱨᱠ ᱨᱮᱱᱟᱜ ᱦᱚᱸ ᱯᱨᱚᱵᱞᱮᱢ ᱛᱟᱦᱮᱱ ᱜᱮᱭᱟ ᱥᱮ᱾ ᱟᱨ BM ᱡᱟᱦᱟᱸ ᱠᱟᱛᱷᱟᱢ ᱞᱟᱹᱭᱮᱜᱼᱟ ᱱᱟ, ᱮᱠᱫᱚᱢ ᱴᱷᱤᱠ ᱠᱟᱛᱷᱟ ᱜᱮᱢ ᱞᱟᱹᱭ ᱠᱟᱜᱼᱟ᱾ ᱥᱮᱨᱮᱧ ᱫᱚ ᱩᱱᱟᱹᱜ ᱟᱸᱴ ᱫᱚ ᱵᱟᱝ ᱜᱮ, ᱛᱚᱵᱮ ᱥᱮᱨᱮᱧ ᱨᱮᱱᱟᱜ ᱦᱚᱸ ᱱᱟᱜ ᱤᱧ ᱥᱮᱨᱮᱧ ᱟᱵᱚᱱ ᱜᱮᱭᱟ, ᱟᱸᱡᱚᱢ ᱜᱮᱭᱟ ᱯᱮ᱾ ᱥᱮᱴᱮᱨ ᱦᱚᱪᱚᱣᱟᱜ ᱠᱟᱹᱱᱟᱹᱧ ᱫᱤᱱ ᱟᱨ ᱜᱩᱱ ᱜᱮ᱾ ᱚᱞ ᱥᱚᱝ, ᱤᱧ ᱢᱟ ᱨᱤᱯᱞᱟᱭ ᱮᱢᱟᱢ ᱠᱟᱱ ᱜᱤᱭᱟᱹᱧ, ᱵᱟᱹᱧ ᱵᱩᱡᱷᱟᱹᱣ ᱫᱟᱲᱮᱭᱟᱜ ᱠᱟᱱᱟᱢ ᱡᱮ ᱤᱧ ᱢᱮᱛᱟᱢ ᱠᱟᱱᱟ ᱢᱮᱱᱛᱮ, ᱚᱠᱟ ᱠᱷᱚᱱᱮᱢ ᱞᱟᱹᱭᱮᱜᱼᱟ? ᱫᱮᱵᱞᱤᱱᱟ ᱦᱟᱸᱥᱫᱟ, ᱡᱟᱦᱟᱸ ᱠᱟᱛᱷᱟᱢ ᱞᱟᱹᱭᱮᱜᱼᱟ ᱱᱟ, ᱟᱨ ᱥᱚᱨᱵᱮᱥᱣᱚᱨ ᱴᱩᱰᱩ ᱦᱚᱸ ᱠᱩᱞᱤᱧ ᱠᱟᱱᱟᱭ, ᱞᱟᱞ ᱥᱚᱨᱮᱱ ᱦᱚᱸ ᱠᱩᱞᱤᱧ ᱠᱟᱱᱟᱭ ᱡᱮ ᱟᱢ ᱢᱟᱱᱮ ᱥᱟᱨᱮᱝᱜᱟ ᱫᱚ ᱚᱠᱟᱨᱮ? ᱠᱨᱤᱥᱱᱟ, ᱡᱚᱦᱟᱨ ᱜᱮ᱾ ᱟᱪᱪᱷᱟ, ᱨᱚᱝ᱾ ᱪᱚᱞᱚ᱾ ᱟᱪᱪᱷᱟ, ᱢᱟᱱᱮ ᱞᱚᱠᱠᱷᱤ ᱯᱩᱡᱟᱹ ᱨᱮ ᱵᱟᱝ? ᱪᱚᱞᱚ, ᱚᱱᱟ ᱦᱚᱸ ᱱᱟᱯᱟᱭ ᱠᱟᱛᱷᱟ ᱠᱟᱱᱟ᱾ ᱥᱚᱢᱟᱭ ᱚᱯᱷᱤᱥᱤᱭᱟᱞ, ᱡᱮᱴᱟᱧ ᱞᱟᱹᱭ ᱠᱮᱜᱼᱟ ᱱᱟ, ᱱᱤᱛ ᱦᱚᱸ ᱯᱨᱚᱥᱮᱥᱤᱝ ᱪᱟᱹᱞᱩᱜ ᱠᱟᱱᱟ, ᱱᱚᱣᱟ ᱯᱮᱢᱮᱱᱴ ᱨᱮᱱᱟᱜ ᱫᱚ ᱱᱤᱛ ᱦᱚᱸ ᱟᱹᱣᱨᱤ ᱦᱤᱡᱩᱜᱼᱟ, ᱦᱮᱸ ᱥᱮ? ᱵᱟᱴ ᱱᱤᱭᱟᱹ ᱴᱩᱠᱩ ᱤᱧ ᱵᱩᱡᱷᱟᱹᱣ ᱫᱟᱲᱮᱭᱟᱜ ᱠᱟᱱᱟ ᱡᱮ ᱟᱨᱱ ᱴᱟᱜ ᱢᱟᱱᱮ ᱦᱩᱭᱩᱜ ᱠᱟᱱ ᱛᱤᱧᱟᱹ, ᱱᱤᱭᱟᱹ ᱴᱩᱠᱩᱧ ᱵᱟᱲᱟᱭᱟ, ᱟᱨᱱᱤᱝ ᱴᱟᱜ ᱦᱩᱭᱩᱜ ᱠᱟᱱ ᱛᱤᱧᱟᱹ, ᱦᱮᱸ ᱥᱮ? ᱚᱵᱚᱥᱥᱳᱭ᱾ ᱠᱷᱟᱭᱨᱮᱯᱟᱹᱨᱤ ᱞᱚᱠᱥᱢᱤ ᱯᱩᱡᱟᱹ᱾ ᱚᱱᱟ ᱠᱷᱟᱭᱨᱟᱯᱟᱹᱨᱤ, ᱠᱷᱟᱭᱨᱟ ᱯᱟᱦᱟᱲᱤ᱾ ᱦᱮᱸ, ᱪᱟᱞᱟᱣ ᱦᱩᱭᱩᱜᱼᱟ ᱱᱟᱜ᱾ ᱦᱳᱭ, ᱡᱤᱛᱮᱱ ᱠᱤᱥᱠᱩ ᱵᱤᱜᱽ ᱯᱷᱮᱢᱮᱞᱤ ᱠᱟᱱ ᱛᱟᱞᱮᱭᱟ, ᱥᱮᱨᱟ ᱯᱷᱮᱢᱮᱞᱤ ᱠᱟᱱ ᱛᱟᱭᱟ᱾ ᱦᱳᱭ᱾ ᱟᱪᱪᱷᱟ, ᱫᱮᱵᱞᱤᱱᱟ, ᱵᱟᱢ ᱞᱟᱹᱭ ᱞᱮᱜᱼᱟ ᱥᱟᱨᱮᱝᱜᱟ ᱫᱚ ᱚᱠᱟᱨᱮ? ᱠᱟᱹᱴᱤᱡ ᱱᱩᱠᱩ ᱠᱚ ᱠᱩᱞᱤᱧ ᱠᱟᱱᱟ ᱠᱚ, ᱦᱮᱸ ᱥᱮ? ᱠᱟᱹᱴᱤᱡ ᱨᱤᱯᱞᱟᱭ, ᱵᱟᱸᱠᱩᱲᱟ ᱨᱮ, ᱚᱱᱮ ᱛᱟᱨᱟ, ᱵᱟᱸᱠᱩᱲᱟ ᱨᱮ᱾ ᱥᱤᱞᱵᱷᱮᱥᱴᱟᱨ ᱴᱩᱰᱩ, ᱡᱚᱦᱟᱨ ᱜᱮ᱾ ᱠᱤᱥᱱᱩ, ᱡᱚᱦᱟᱨ ᱜᱮ᱾ ᱡᱤᱛᱮᱱ, ᱱᱤᱛ ᱦᱚᱸ ᱫᱮᱨᱤ ᱜᱮᱭᱟ᱾ ᱤᱧ ᱫᱚ ᱢᱚᱴᱟᱢᱩᱴᱤ 10:30, 11ᱴᱟ ᱠᱚᱥᱮᱱ ᱱᱤᱭᱟᱹ ᱛᱤᱧ ᱤᱧᱟᱹᱜ ᱡᱚᱢ ᱴᱟᱭᱤᱢ, ᱟᱨ ᱵᱟᱫ ᱵᱟᱹᱠᱤ ᱫᱚ ᱱᱟᱜ ᱦᱚᱭᱛᱚ 9:30 ᱠᱚᱥᱮᱱ ᱜᱮ ᱱᱟᱜ ᱠᱚ ᱡᱚᱢᱟ, ᱡᱮᱦᱮᱛᱩ ᱩᱛᱩ ᱱᱤᱛ ᱦᱚᱸ ᱟᱹᱣᱨᱤ ᱦᱩᱭ ᱠᱟᱱᱟ, ᱪᱚᱸᱫᱟᱜ ᱠᱟᱱ ᱜᱮᱭᱟ᱾ ᱵᱚᱥ ᱦᱮᱢᱵᱨᱚᱢ, ᱡᱚᱦᱟᱨ ᱜᱮ᱾ ᱠᱤᱥᱱᱩ, ᱚᱠᱟ ᱠᱷᱚᱱᱮᱢ ᱞᱟᱹᱭᱮᱜᱼᱟ? ᱠᱤᱥᱱᱩ? ᱦᱮᱸ, ᱪᱟᱞᱟᱜ ᱟᱹᱧ ᱱᱟᱜ, ᱫᱮᱵᱞᱤᱱᱟ᱾ ᱟᱪᱪᱷᱟ, BM ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ, ᱟᱨ ᱢᱤᱫ ᱫᱷᱟᱣ ᱚᱞ ᱢᱮ᱾ ᱞᱮᱴ ᱠᱟᱛᱮ ᱥᱮ ᱪᱮᱫ? ᱦᱳᱭ, ᱠᱨᱤᱥᱱᱩ, ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱫᱮᱵᱞᱤᱱᱟ, ᱞᱟᱞ ᱥᱚᱨᱮᱱᱮ ᱞᱟᱹᱭᱮᱜᱼᱟ ᱱᱟᱜ ᱡᱮ ᱡᱮᱴᱟ ᱦᱩᱭᱩᱜ ᱠᱟᱱᱟ, ᱚᱱᱮ ᱢᱩᱨᱩᱫ ᱵᱟᱜᱟᱱ ᱫᱚ ᱚᱠᱟ ᱥᱮᱱ? ᱠᱟᱹᱴᱤᱡ ᱞᱟᱹᱭᱟᱭ ᱢᱮ᱾ ᱤᱧ ᱫᱚ ᱵᱟᱹᱧ ᱟᱸᱡᱚᱢ ᱟᱠᱟᱫᱼᱟ, ᱱᱚᱣᱟ ᱜᱤᱧ ᱟᱸᱡᱚᱢᱮᱜᱼᱟ᱾ ᱫᱮᱵᱞᱤᱱᱟ ᱦᱟᱸᱥᱫᱟ, ᱤᱧ ᱫᱚ 8ᱴᱟ ᱠᱷᱚᱡ 9ᱴᱟ, ᱱᱤᱭᱟᱹ ᱫᱚ ᱤᱧᱟᱹᱜ ᱯᱟᱨᱯᱷᱮᱠᱴ ᱴᱟᱭᱤᱢ ᱟᱨ ᱱᱤᱭᱟᱹ ᱜᱮ ᱤᱧᱟᱹᱜ ᱨᱩᱞᱥ ᱨᱮ ᱢᱮᱱᱟᱜᱼᱟ ᱟᱹᱱᱤᱡ ᱡᱮ 8ᱴᱟ ᱠᱷᱚᱡ 9ᱴᱟ 1 ᱜᱷᱚᱱᱴᱟ ᱞᱟᱭᱤᱵᱷ ᱨᱤᱧ ᱦᱤᱡᱩᱜ ᱜᱮᱭᱟ᱾ ᱦᱮᱸ, ᱡᱷᱚᱛᱚ ᱜᱮ ᱱᱟᱯᱟᱭ ᱨᱮ ᱢᱮᱱᱟᱜ ᱞᱮᱭᱟ, ᱡᱤᱛᱮᱱ ᱠᱤᱥᱠᱩ᱾ ᱟᱨ ᱟᱹᱵᱤᱱᱟᱜ ᱯᱷᱮᱢᱮᱞᱤ ᱨᱮᱫᱚ ᱚᱠᱚᱭ ᱠᱚ ᱢᱮᱱᱟᱜ ᱠᱚᱣᱟ? ᱴᱤᱴᱮᱱ, ᱥᱟᱹᱜᱩᱱ ᱡᱚᱦᱟᱨ᱾ ᱞᱟᱹᱭ ᱛᱟᱵᱚ ᱯᱮ, ᱪᱮᱫ ᱞᱮᱠᱟ ᱢᱮᱱᱟᱜ ᱯᱮᱭᱟ? ᱟᱪᱪᱷᱟ, ᱠᱨᱤᱥᱱᱩ, ᱩᱲᱤᱥᱥᱟ ᱠᱷᱚᱱ ᱵᱤᱱ ᱞᱟᱹᱭᱮᱜᱼᱟ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱟᱪᱪᱷᱟ, ᱚᱱᱟ ᱞᱟᱹᱜᱤᱫ ᱡᱮ ᱢᱤᱱᱥ, ᱚᱱᱟ ᱞᱟᱹᱜᱤᱫ ᱫᱚ ᱪᱮᱫ ᱱᱚᱨᱢᱟᱞ ᱡᱮᱱᱟᱨᱮᱞ ᱜᱮ ᱵᱮᱴᱟᱨᱟ ᱢᱚᱱᱮᱭᱮᱫ ᱟᱹᱧ, ᱥᱚᱨᱵᱮᱥᱣᱚᱨ ᱴᱩᱰᱩ᱾ ᱢᱟᱱᱮ ᱚᱱᱟᱨᱮ ᱰᱤᱴᱮᱞᱥ ᱵᱟᱠᱚ ᱚᱞ ᱟᱠᱟᱫ ᱜᱮᱭᱟ᱾ ᱤᱧ ᱢᱟᱧ ᱵᱟᱰᱟᱭᱟ ᱡᱮᱱᱟᱨᱮᱞ ᱜᱮ᱾ ᱟᱪᱪᱷᱟ, ᱪᱚᱞᱚ, ᱱᱟᱯᱟᱭ ᱨᱮᱜᱮ ᱛᱟᱦᱮᱱ ᱛᱟᱵᱚ ᱯᱮ, ᱴᱤᱴᱮᱱ᱾ ᱢᱟᱱᱮ ᱯᱩᱱ ᱦᱚᱲ ᱟᱯᱮ ᱯᱷᱮᱢᱮᱞᱤ ᱨᱮ? ᱟᱪᱪᱷᱟ, ᱢᱩᱨᱩᱫ ᱵᱚᱸᱜᱟ ᱵᱟᱝ? ᱵᱟᱹᱧ ᱵᱟᱲᱟᱭᱟ ᱴᱤᱴᱮᱱ ᱤᱧ ᱫᱚ᱾ ᱟᱢᱮᱢ ᱵᱟᱲᱟᱭ ᱠᱷᱟᱱᱮ ᱟᱢ ᱞᱟᱹᱭ ᱢᱮ ᱠᱟᱹᱡ, ᱤᱧ ᱫᱚ ᱵᱟᱹᱧ ᱵᱟᱲᱟᱭᱟ ᱱᱚᱣᱟ ᱫᱚ᱾ ᱪᱟᱞᱟᱣ᱾ ᱵᱟᱹᱧ ᱵᱩᱡᱷᱟᱹᱣ ᱞᱮᱜᱼᱟ ᱪᱮᱫ ᱵᱤᱱ ᱞᱟᱹᱭ ᱠᱮᱜᱼᱟ, +2 ᱠᱟ ᱢᱚᱛᱞᱚᱵ? ᱠᱟᱱᱮᱥ, ᱚᱱᱟ ᱫᱚ ᱚᱠᱟᱨᱮ, ᱵᱤᱮᱢ ᱡᱟᱦᱟᱸᱢ ᱞᱟᱹᱭᱮᱫ ᱫᱚ ᱱᱟ, ᱚᱱᱟ ᱵᱚᱸᱜᱟ ᱵᱩᱨᱩ ᱫᱚ ᱚᱠᱟᱨᱮ ᱦᱩᱭᱩᱜ ᱜᱮᱭᱟ? ᱢᱟᱱᱮ ᱚᱠᱟ ᱡᱟᱭᱜᱟ ᱚᱱᱟ ᱫᱚ, ᱯᱷᱮᱢᱟᱥ ᱡᱟᱭᱜᱟ? ᱵᱟᱹᱧ ᱪᱟᱞᱟᱣ ᱠᱟᱱᱟ ᱚᱱᱟ ᱠᱚ ᱡᱟᱭᱜᱟ ᱢᱟ᱾ ᱱᱤᱛᱚᱜ ᱜᱮ ᱵᱟᱰᱟᱭ ᱞᱟᱹᱠᱛᱤ ᱛᱟᱢ ᱠᱟᱱᱟ ᱥᱮ ᱴᱤᱴᱮᱱ, ᱡᱟᱦᱟᱸ ᱞᱟᱹᱭᱮᱫ ᱟᱢ ᱱᱟᱜ, ᱯᱚᱨᱮᱛᱮ ᱵᱟᱰᱟᱭ ᱞᱮᱠᱷᱟᱱ ᱵᱟᱝ ᱦᱩᱭᱩᱜᱼᱟ? JCB ᱨᱮᱱᱟᱜ ᱯᱷᱩᱞ ᱯᱷᱨᱚᱢ ᱮᱢ ᱠᱩᱞᱤᱧ ᱠᱟᱱᱟ, ᱯᱞᱟᱥ ᱛᱳᱢᱟᱨ NV᱾ ᱪᱚᱞᱚ, ᱟᱹᱰᱤ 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 ᱱᱟᱯᱟᱭ ᱠᱟᱛᱷᱟ᱾ ᱥᱩᱥᱩᱱᱤᱭᱟᱹ ᱫᱚ ᱟᱸᱡᱚᱢ ᱟᱠᱟᱫ ᱜᱤᱭᱟᱹᱧ᱾ ᱟᱸᱡᱚᱢ ᱟᱠᱟᱫ ᱜᱤᱭᱟᱹᱧ᱾ ᱮᱠᱫᱚᱢ, ᱮᱠᱫᱚᱢ ᱴᱷᱤᱠᱮᱢ ᱞᱟᱹᱭ ᱠᱟᱜᱼᱟ, T10, ᱮᱠᱫᱚᱢ, ᱮᱠᱫᱚᱢ᱾ ᱪᱚᱞᱚ, ᱟᱹᱰᱤ ᱱᱟᱯᱟᱭ ᱠᱟᱛᱷᱟ᱾ ᱛᱚ ᱠᱚᱢ ᱵᱮᱥᱤ ᱨᱮᱦᱚᱸ GK ᱨᱮᱱᱟᱜ ᱯᱷᱩᱞ ᱯᱷᱚᱨᱢ ᱫᱚᱢ ᱵᱟᱰᱟᱭ ᱜᱮᱭᱟ ᱵᱟᱝ? ᱥᱚᱢᱚᱭ ᱚᱵᱚᱥᱥᱳᱭ ᱯᱷᱩᱞᱩᱜ ᱟᱹᱧ, ᱪᱮᱫᱟᱜ ᱜᱮ ᱵᱟᱝ ᱜᱮ᱾ ᱚᱱᱟ ᱠᱷᱟᱹᱛᱤᱨ ᱜᱮᱛᱚᱧ ᱞᱟᱹᱭᱟᱫ ᱯᱮᱭᱟ ᱡᱮ ᱯᱷᱮᱥᱵᱩᱠ ᱨᱮ ᱡᱚᱭᱮᱱᱚᱜ ᱛᱟᱵᱚ ᱯᱮ, ᱯᱷᱩᱞ ᱦᱩᱭᱩᱜᱼᱟ᱾ ᱴᱷᱤᱠ ᱜᱮᱭᱟ, ᱯᱩᱨᱩᱞᱤᱭᱟᱹ ᱠᱷᱚᱱᱮᱢ ᱞᱟᱹᱭᱮᱜᱼᱟ, ᱯᱷᱩᱞ ᱦᱩᱭᱩᱜᱼᱟ ᱛᱚ ᱥᱚᱢᱟᱭ, ᱞᱟᱹᱭᱮᱫ ᱟᱹᱧ ᱛᱚ᱾ ᱥᱩᱥᱩᱱᱤᱭᱟᱹ ᱫᱚ ᱚᱱᱟ ᱦᱚᱭᱛᱳ ᱦᱩᱭᱩᱜ ᱠᱟᱱᱟ ᱛᱳᱢᱟᱨ ᱥᱩᱥᱩᱱᱤᱭᱟᱹ ᱯᱟᱦᱟᱲ ᱵᱟ? ᱥᱩᱥᱩᱱᱤᱭᱟᱹ, ᱚᱱᱟ ᱥᱩᱨ ᱥᱩᱨ ᱜᱮ᱾ ᱱᱚᱣᱟ ᱠᱚᱫᱚ ᱡᱷᱚᱛᱚ᱾ ᱵᱚᱥ ᱦᱮᱢᱵᱨᱚᱢ, ᱤᱧ ᱫᱚ ᱱᱟᱯᱟᱭ ᱜᱤᱭᱟᱹᱧ, ᱟᱢ ᱪᱮᱫ ᱞᱮᱠᱟ ᱢᱮᱱᱟᱜ ᱢᱮᱭᱟ? ᱟᱪᱪᱷᱟ, ᱰᱮ ᱨᱮᱫᱚ ᱦᱩᱭᱩᱜ ᱠᱟᱱᱟ ᱴᱤᱭᱩᱥᱚᱱ ᱜᱤᱫᱽᱨᱟᱹ ᱯᱟᱲᱦᱟᱣ ᱠᱚ ᱛᱟᱦᱮᱱ ᱜᱮ ᱛᱟᱹᱞᱤᱧᱟ, ᱴᱤᱴᱮᱱ ᱠᱤᱥᱠᱩ, ᱥᱚᱨᱤ, ᱡᱤᱛᱮᱱ, ᱴᱤᱭᱩᱥᱚᱱ ᱠᱚ ᱛᱟᱦᱮᱱ ᱜᱮ ᱛᱟᱹᱞᱤᱧᱟ᱾ ᱥᱮᱛᱟᱜ ᱵᱮᱲᱟ ᱫᱚ ᱮᱵᱷᱨᱤᱰᱮ ᱜᱮ ᱛᱟᱦᱮᱱ ᱛᱟᱹᱞᱤᱧᱟ, ᱟᱨ ᱵᱤᱠᱮᱞ ᱵᱮᱲᱟ ᱫᱚ ᱠᱷᱩᱵ ᱠᱚᱢ ᱛᱟᱦᱮᱱ ᱜᱮ ᱛᱟᱹᱞᱤᱧᱟ᱾ ᱟᱨ ᱴᱤᱭᱩᱥᱚᱱ ᱯᱟᱲᱦᱟᱣ, ᱟᱨ ᱦᱩᱭᱩᱜ ᱠᱟᱱᱟ ᱪᱮᱫ ᱠᱚ ᱞᱟᱹᱭᱟ, ᱦᱳᱭ, ᱤᱱᱟᱹ᱾ ᱟᱨ ᱡᱟᱦᱟᱸ ᱡᱩᱫᱤ ᱠᱟᱹᱢᱤ ᱠᱚ ᱠᱷᱟᱹᱛᱤᱨ ᱡᱩᱫᱤ ᱛᱟᱦᱮᱱ ᱛᱤᱧᱟᱹ, ᱡᱮ ᱟᱹᱰᱤᱜᱟᱱ ᱠᱤᱪᱷᱩ ᱜᱮ ᱠᱟᱹᱢᱤ ᱛᱟᱦᱮᱱ ᱛᱤᱧᱟᱹ, ᱡᱮᱴᱟ ᱡᱚᱵ ᱠᱷᱟᱹᱛᱤᱨ ᱠᱚ, ᱛᱚ ᱚᱱᱟ ᱠᱚ ᱠᱷᱟᱹᱛᱤᱨ ᱦᱚᱸ ᱴᱟᱭᱤᱢ ᱮᱢ ᱜᱮ ᱦᱩᱭᱩᱜ ᱛᱤᱧᱟᱹ᱾ ᱛᱚ ᱱᱤᱭᱟᱹ ᱠᱚ ᱠᱟᱹᱢᱤ ᱠᱟᱹᱢᱤ ᱜᱤᱭᱟᱹᱧ᱾ ᱛᱚ শেষ হয়নি? ᱵᱟᱝᱜᱮ, ᱟᱨ ᱟᱫᱷᱟ, ᱟᱨ 15 ᱢᱤᱱᱤᱴ ᱡᱟᱥᱴ ᱪᱟᱵᱟ ᱞᱟᱹᱜᱤᱫ ᱱᱟᱜ᱾ ᱳᱠᱮ᱾ ᱟᱪᱪᱷᱟ, ᱚᱱᱟ ᱤᱭᱟᱹ ᱥᱩᱥᱩᱱᱤᱭᱟᱹ ᱫᱚ ᱚᱠᱟᱨᱮ? ᱟᱸᱡᱚᱢ ᱢᱟᱧ ᱟᱸᱡᱚᱢ ᱠᱟᱜᱼᱟ᱾ ᱥᱩᱥᱩᱱᱤᱭᱟᱹ ᱚᱠᱟᱨᱮ? ᱦᱮᱸ? ᱥᱩᱥᱩᱱᱤᱭᱟᱹ? ᱵᱟᱸᱠᱩᱲᱟ᱾ ᱵᱟᱸᱠᱩᱲᱟ? ᱟᱪᱪᱷᱟ, ᱦᱟᱱᱮ ᱫᱟᱫᱟ, ᱥᱩᱥᱩᱱᱤᱭᱟᱹ ᱫᱚ ᱦᱩᱭᱩᱜ ᱠᱟᱱᱟ ᱵᱟᱸᱠᱩᱲᱟ ᱞᱟᱞ ᱥᱚᱨᱮᱱ᱾ ᱵᱟᱹᱧ ᱪᱟᱞᱟᱣ ᱠᱟᱱᱟ, ᱟᱸᱡᱚᱢ ᱜᱤᱧ ᱟᱸᱡᱚᱢ ᱠᱟᱜᱼᱟ, ᱫᱟᱬᱟᱧ ᱪᱟᱞᱟᱜᱼᱟ ᱛᱚᱵᱮ ᱛᱚ᱾ ᱟᱪᱪᱷᱟ, ᱵᱮᱞᱯᱟᱦᱟᱲᱤ ᱨᱮ ᱚᱱᱟ ᱤᱭᱟᱹ ᱪᱮᱫ ᱵᱚᱸᱜᱟ ᱞᱟᱹᱭ ᱠᱮᱜᱼᱟ? ᱦᱟᱯᱮ ᱦᱤᱲᱤᱧ ᱠᱮᱫ ᱫᱚᱧ᱾ ᱪᱮᱫ ᱠᱚ ᱞᱟᱹᱭᱟ? ᱚᱱᱮ ᱵᱮᱞᱯᱟᱦᱟᱲᱤ ᱨᱮ, ᱚᱱᱮ ᱢᱩᱨᱩᱫ ᱵᱚᱸᱜᱟ ᱫᱚ ᱚᱠᱟᱨᱮ ᱦᱩᱭᱩᱜ ᱜᱮᱭᱟ? ᱯᱟᱛᱟᱵᱤᱸᱰᱟᱹ᱾ ᱯᱟᱛᱟᱵᱤᱸᱰᱟᱹ? ᱵᱩᱨᱩ ᱵᱚᱸᱜᱟ᱾ ᱢᱩᱨᱩᱫ, ᱢᱩᱨᱩᱫ᱾ ᱢᱩᱨᱩᱫ ᱵᱚᱸᱜᱟ᱾ ᱦᱳᱭ᱾ ᱚᱠᱟᱨᱮ? ᱚᱠᱟᱨᱮ ᱞᱟᱹᱭᱮᱜᱼᱟ? ᱞᱟᱹᱭᱮᱜᱼᱟ ᱡᱮ ᱢᱩᱨᱩᱫ ᱵᱚᱸᱜᱟ ᱫᱚ ᱵᱩᱨᱩ ᱵᱚᱸᱜᱟ, ᱵᱩᱨᱩ ᱵᱚᱸᱜᱟ ᱚᱛᱮ, ᱢᱩᱨᱩᱫ ᱵᱚᱸᱜᱟ ᱫᱚ᱾ ᱮᱵᱟᱨᱮ ᱢᱩᱨᱩᱫ ᱵᱚᱸᱜᱟ ᱚᱠᱟᱨᱮ? ᱤᱧ ᱦᱚᱸ ᱵᱟᱹᱧ ᱵᱟᱲᱟᱭᱟ ᱚᱱᱟ ᱢᱟ᱾ ᱡᱟᱭᱜᱟ ᱫᱚ ᱧᱩᱛᱩᱢ ᱫᱚ ᱵᱟᱭ ᱞᱟᱹᱭ ᱠᱟᱜᱼᱟᱭ᱾ ᱵᱮᱞᱯᱟᱦᱟᱲᱤ᱾ ᱦᱳᱭ᱾ ᱵᱩᱨᱩ ᱵᱚᱸᱜᱟ ᱵᱟᱝ? ᱵᱩᱨᱩ ᱵᱚᱸᱜᱟ ᱯᱟᱛᱟ ᱧᱮᱞ᱾ ᱵᱩᱨᱩ ᱵᱚᱸᱜᱟ, ᱚᱱᱟ ᱫᱚ ᱚᱠᱟᱨᱮ? ᱱᱚᱣᱟ ᱫᱚ ᱤᱭᱟᱹ, ᱵᱮᱞᱯᱟᱦᱟᱲᱤ ᱨᱮ, ᱵᱮᱞᱯᱟᱦᱟᱲᱤ ᱨᱮ᱾ ᱚᱱᱟ ᱦᱩᱭᱩᱜ ᱜᱮᱭᱟ? ᱦᱮᱸ᱾ ᱚᱠᱟ ᱚᱠᱛᱚ? ᱵᱩᱨᱩ ᱵᱚᱸᱜᱟ? ᱦᱳᱭ, ᱦᱳᱭ᱾ ᱱᱚᱜᱼᱚᱭ ᱤᱭᱟᱹ ᱯᱩᱡᱟᱹ ᱯᱚᱨᱮ᱾ ᱯᱩᱡᱟᱹ ᱯᱚᱨᱮ, ᱫᱩᱨᱜᱟᱹ ᱯᱩᱡᱟᱹ ᱯᱚᱨᱮ᱾ ᱟᱪᱪᱷᱟ, ᱵᱤ ᱮᱢ, ᱟᱹᱰᱤ ᱟᱹᱰᱤ ᱱᱟᱯᱟᱭ ᱠᱟᱛᱷᱟ᱾ ᱟᱪᱪᱷᱟ, ᱥᱚᱨᱵᱮᱥᱣᱚᱨ ᱴᱩᱰᱩ, ᱡᱷᱚᱛᱚ ᱠᱚᱜᱮ ᱠᱚᱢ ᱵᱮᱥᱤ ᱫᱚ ᱧᱮᱞ ᱫᱚᱨᱠᱟᱨ ᱜᱮ ᱠᱟᱱ ᱛᱟᱵᱚᱣᱟ ᱚᱱᱟ ᱫᱚ᱾ ᱵᱟᱝ ᱜᱮ ᱵᱚᱥ, ᱡᱷᱚᱛᱚ ᱦᱚᱲ ᱥᱟᱞᱟᱜ ᱜᱮ ᱨᱚᱯᱚᱲ ᱦᱩᱭᱩᱜ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱵᱟᱴ ᱡᱷᱚᱛᱚ ᱦᱚᱲᱟᱜ ᱠᱚᱥᱪᱮᱱ ᱨᱮᱱᱟᱜ ᱮᱱᱥᱟᱨ ᱮᱢ ᱨᱮᱱᱟᱜ ᱤᱧ ᱪᱮᱥᱴᱟᱭᱮᱫᱼᱟ᱾ ᱠᱳᱞᱠᱟᱛᱟ ᱪᱟᱞᱟᱣ ᱦᱩᱭᱩᱜᱼᱟ ᱱᱟᱜ, ᱢᱟ ᱠᱳᱞᱠᱟᱛᱟ ᱢᱟᱜ ᱢᱚᱬᱮ ᱢᱟ ᱪᱟᱞᱟᱜ ᱢᱟ ᱥᱟᱱᱟᱧ ᱠᱮᱭᱟ, ᱵᱟᱴ ᱱᱚᱜᱼᱚ ᱱᱚᱝᱠᱟᱱᱟᱜ ᱠᱟᱹᱢᱤ ᱠᱚ ᱟᱸᱡᱚᱢ ᱞᱮᱱᱠᱷᱟᱱ ᱥᱮ ᱟᱫᱚ ᱵᱟᱝ ᱪᱟᱞᱟᱜ ᱥᱟᱱᱟᱣᱟ ᱚᱱᱟ ᱠᱚ ᱡᱟᱭᱜᱟ ᱨᱮ᱾ ᱟᱸᱡᱚᱢ ᱟᱠᱟᱫ ᱜᱮᱭᱟ ᱯᱮ, ᱫᱮᱵᱞᱤᱱᱟ ᱦᱟᱸᱥᱫᱟ᱾ ᱟᱪᱪᱷᱟ, ᱵᱟᱸᱠᱩᱲᱟ ᱨᱮ, ᱵᱟᱸᱠᱩᱲᱟ ᱜᱮᱛᱚᱢ ᱞᱟᱹᱭ ᱠᱮᱜᱼᱟ, ᱦᱮᱸ ᱥᱮ? ᱦᱳᱭ, ᱦᱳᱭ᱾ ᱦᱟᱛᱚᱢ ᱦᱚᱸ ᱞᱟᱹᱭ ᱠᱮᱫ ᱜᱮᱭᱟᱭ ᱚᱱᱟ ᱫᱚ, ᱡᱮ ᱥᱩᱥᱩᱱᱤᱭᱟᱹ ᱯᱟᱦᱟᱲ ᱫᱚ ᱦᱩᱭᱩᱜ ᱠᱟᱱᱟ, ᱤᱭᱟᱹ, ᱵᱟᱸᱠᱩᱲᱟ ᱨᱮ᱾ ᱩᱯᱷ, ᱟᱨᱮ, ᱤᱧᱟᱹᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ᱾ ᱩᱯᱷ, ᱵᱟᱵᱟᱨᱮ᱾ ᱱᱤᱛᱚᱜ ᱡᱟᱹᱥᱛᱤ ᱥᱤᱠᱲᱤᱡ ᱠᱚ ᱵᱩᱡᱷᱟᱹᱜ ᱠᱟᱱᱟ᱾ ᱱᱚᱣᱟ ᱢᱟ ᱟᱹᱰᱤ ᱤᱡᱤ ᱠᱚᱥᱪᱮᱱ ᱵᱤᱱ ᱠᱩᱞᱤ ᱠᱤᱫᱤᱧᱟ, ᱞᱟᱞ ᱥᱚᱨᱮᱱ᱾ ᱟᱹᱰᱤ ᱠᱚᱢᱚᱱ, ᱱᱤᱭᱟᱹ ᱠᱷᱚᱱ ᱟᱨ ᱟᱹᱰᱤ ᱠᱚᱢᱚᱱ, ᱱᱤᱭᱟᱹ ᱢᱟ ᱵᱟᱠᱚ ᱵᱟᱲᱟᱭ ᱛᱮ, ᱡᱷᱚᱛᱚ ᱦᱚᱲ ᱜᱮ, ᱡᱟᱦᱟᱸᱭ ᱜᱮ ᱞᱟᱭᱤᱵᱷ ᱨᱮ ᱢᱮᱱᱟᱜ ᱠᱚᱣᱟ, ᱡᱷᱚᱛᱚ ᱦᱚᱲ ᱜᱮᱠᱚ ᱵᱟᱲᱟᱭᱟᱠᱚ ᱱᱚᱣᱟ ᱫᱚ᱾ ᱡᱷᱚᱛᱚ ᱦᱚᱲ ᱜᱮᱠᱚ ᱵᱟᱲᱟᱭᱟᱠᱚ᱾ ᱥᱩᱫᱷᱩ ᱯᱷᱟᱨᱥᱴ ᱨᱮᱱᱟᱜ ᱤᱧ ᱞᱟᱹᱭ ᱠᱮᱜᱼᱟ ᱠᱚᱢᱚᱱ, ᱵᱟᱫ ᱵᱟᱹᱠᱤ ᱫᱚ ᱵᱩᱡᱷᱟᱹᱣ ᱵᱤᱱ᱾ ᱞᱟᱞ ᱥᱚᱨᱮᱱ, ᱦᱳᱭ, ᱵᱟᱸᱠᱩᱲᱟ ᱨᱮ, ᱦᱳᱭ᱾ ᱟᱥᱟᱱᱥᱳᱞ᱾ ᱵᱟᱸᱠᱩᱲᱟ᱾ ᱦᱮᱸ, ᱱᱟᱯᱟᱭ ᱜᱮᱵᱚᱱ ᱛᱟᱦᱮᱱᱟᱵᱚᱱ᱾ ᱟᱨ ᱛᱤᱱᱟᱹᱜ? ᱥᱚᱢᱟᱭ ᱡᱟᱹᱥᱛᱤ ᱫᱚ ᱵᱟᱹᱧ ᱯᱟᱲᱦᱟᱣ ᱠᱟᱱᱟ, ᱡᱟᱥᱴ MA ᱛᱟᱠ ᱤᱧ ᱯᱟᱲᱦᱟᱣ ᱠᱟᱱᱟ᱾ ᱟᱪᱪᱷᱟ, ᱳᱠᱮ, ᱳᱠᱮ, ᱫᱮᱵᱞᱤᱱᱟ, ᱪᱟᱞᱟᱣ ᱦᱩᱭᱩᱜᱼᱟ᱾ MK ᱦᱟᱸᱥᱫᱟ, ᱡᱚᱦᱟᱨ ᱜᱮ᱾ MK ᱦᱟᱸᱥᱫᱟ, ᱡᱚᱦᱟᱨ ᱜᱮ᱾ ᱵᱮᱞᱯᱟᱦᱟᱲᱤ ᱵᱟᱝ? ᱪᱚᱞᱚ, ᱯᱟᱛᱟ ᱵᱤᱦᱟᱨ ᱯᱟᱛᱟ᱾ ᱚᱱᱟ ᱢᱟ ᱯᱩᱡᱟᱹ ᱯᱚᱨ ᱦᱩᱭᱩᱜ ᱜᱮᱭᱟ ᱱᱟᱜ BM᱾ Sanchit, ᱡᱚᱦᱟᱨ ᱜᱮ, ᱟᱹᱰᱤ ᱞᱟᱥᱴ ᱨᱮ᱾ ᱵᱤᱥᱱᱩ ᱢᱟᱱᱰᱤ, ᱧᱮᱞ ᱢᱮ ᱱᱟᱜ, ᱡᱚᱭᱮᱱ ᱧᱚᱜ ᱢᱮ ᱚᱸᱰᱮ, ᱛᱟᱦᱞᱮ ᱯᱷᱩᱞ ᱰᱤᱴᱮᱞᱥ ᱮᱢ ᱵᱟᱰᱟᱭᱟ ᱚᱸᱰᱮ᱾ ᱟᱢ ᱡᱚᱭᱮᱱ ᱞᱮᱱᱠᱷᱟᱱ ᱜᱮᱛᱚᱢ ᱵᱟᱰᱟᱭ ᱧᱟᱢᱟ᱾ ᱟᱪᱪᱷᱟ, ᱞᱳᱠᱮᱥᱚᱱ ᱧᱮᱞ ᱦᱩᱭᱩᱜᱼᱟ, ᱚᱵᱚᱥᱥᱳᱭ ᱧᱮᱞ ᱦᱩᱭᱩᱜᱼᱟ, ᱚᱵᱚᱥᱥᱳᱭ᱾ ᱚᱱᱮ ᱛᱟᱨᱟ ᱞᱟᱹᱭ ᱠᱮᱜᱼᱟᱭ ᱱᱟᱜ, ᱮᱢ ᱟᱠᱟᱜᱼᱟᱭ ᱫᱮᱵᱞᱤᱱᱟ ᱦᱟᱸᱥᱫᱟ᱾ ᱳᱠᱮ ᱫᱮᱵᱞᱤᱱᱟ, ᱛᱚᱵᱮ ᱮᱠᱞᱟ ᱫᱚ ᱵᱟᱹᱧ ᱪᱟᱞᱟᱜᱼᱟ ᱱᱟᱜ, ᱡᱩᱫᱤᱧ ᱪᱟᱞᱟᱜ ᱠᱷᱟᱱ ᱱᱟᱜ ᱠᱳᱞᱠᱟᱛᱟ ᱦᱚᱸ᱾ ᱛᱚ ᱱᱤᱛᱚᱜ ᱫᱚ ᱵᱟᱝᱟ, ᱥᱮ ᱟᱨᱚ ᱥᱟᱢᱱᱮ ᱤᱭᱟᱨ, ᱢᱟᱱᱮ 2025 ᱨᱮ᱾ ᱟᱹᱰᱤ ᱟᱹᱰᱤ ᱥᱟᱨᱦᱟᱣ᱾ ᱫᱮᱵᱞᱤᱱᱟ, ᱞᱟᱞ ᱥᱚᱨᱮᱱᱮ ᱠᱩᱞᱤᱭᱮᱫ ᱢᱮᱭᱟᱭ, ᱡᱮᱴᱟ ᱦᱩᱭᱩᱜ ᱠᱟᱱᱟ, ᱟᱪᱪᱷᱟ, ᱨᱟᱡᱮᱱᱫᱨᱚ ᱢᱩᱨᱢᱩ, ᱡᱚᱦᱟᱨ ᱜᱮ᱾ ᱳᱠᱮ ᱫᱮᱵᱞᱤᱱᱟ, ᱫᱮᱵᱞᱤᱱᱟ, ᱟᱢᱟᱜ ᱡᱩᱫᱤ ᱯᱷᱮᱥᱵᱩᱠ ᱟᱭᱰᱤ ᱡᱩᱫᱤ ᱢᱮᱱᱟᱜ ᱠᱷᱟᱱ ᱠᱟᱹᱴᱤᱡ ᱞᱟᱹᱭ ᱢᱮ᱾ ᱛᱟᱦᱞᱮ ᱱᱚᱰᱮ ᱞᱟᱞ ᱥᱚᱨᱮᱱ ᱢᱮᱱᱟᱭᱟ, ᱡᱮᱴᱟ ᱚᱞᱪᱤᱠᱤ ᱡᱟᱦᱟᱸ ᱣᱟᱨᱰ ᱴᱟᱜ ᱢᱮᱱᱟᱜᱼᱟ ᱟᱹᱱᱤᱡ, ᱩᱱᱤ ᱟᱢ ᱥᱟᱞᱟᱜ ᱮ ᱡᱚᱭᱮᱱᱚᱜᱼᱟᱭ, ᱟᱭᱰᱤ ᱴᱟᱜ ᱟᱨᱠᱤ᱾ ᱦᱩᱰᱤᱧ ᱵᱟᱹᱵᱩ ᱚᱯᱷᱤᱥᱤᱭᱟᱞ᱾ ᱵᱟᱝ ᱜᱮ, ᱠᱷᱩᱵ ᱮᱠᱴᱟ ᱫᱚ ᱯᱟᱜᱽᱨᱟ ᱠᱚᱫᱚ ᱵᱟᱹᱧ ᱦᱚᱨᱚᱜ ᱜᱮᱭᱟ᱾ ᱯᱟᱜᱽᱨᱟ ᱠᱚ ᱫᱚᱨᱠᱟᱨ? ᱦᱮᱸ? ᱯᱟᱜᱽᱨᱟ ᱠᱚ ᱫᱚᱨᱠᱟᱨ? ᱵᱟᱝ ᱜᱮ, ᱠᱷᱩᱵ ᱮᱠᱴᱟ ᱫᱚ ᱵᱟᱹᱧ ᱦᱚᱨᱚᱜ ᱜᱮᱭᱟ᱾ ᱦᱳᱭ᱾ ᱟᱫᱚ ᱜᱟᱯᱟ᱾ ᱦᱚᱸ, ᱱᱤᱛ ᱨᱮᱜᱮ ᱞᱤᱧ ᱩᱴᱷᱟᱹᱜᱼᱟ᱾ ᱟᱪᱪᱷᱟ, ᱵᱤᱮᱢ ᱦᱩᱭᱩᱜ ᱜᱮᱭᱟ, ᱱᱚᱜᱼᱚᱭ ᱛᱚ ᱥᱮᱯᱴᱮᱢᱵᱚᱨ ᱱᱚᱛᱮ ᱠᱟᱨᱟᱢᱚᱜ ᱜᱮᱭᱟ ᱠᱚ, ᱯᱩᱡᱟᱹᱜ ᱜᱮᱭᱟ ᱠᱚ᱾ ᱪᱟᱞᱟᱜ ᱦᱩᱭᱩᱜᱼᱟ ᱥᱚᱧᱡᱤᱛ, ᱞᱟᱹᱭ ᱠᱟᱹᱧ ᱛᱚ, ᱚᱡᱳᱫᱽᱫᱷᱟ ᱯᱟᱦᱟᱲ ᱫᱚᱧ ᱪᱟᱞᱟᱜ ᱜᱮᱭᱟ ᱱᱟᱜ, ᱱᱤᱭᱟᱹ ᱫᱷᱟᱣ ᱡᱩᱫᱤ ᱞᱩᱜᱩ ᱵᱩᱨᱩᱧ ᱪᱟᱞᱟᱜᱼᱟ᱾ ᱪᱟᱞᱟᱜ ᱟᱢ ᱞᱩᱜᱩ ᱵᱩᱨᱩ? ᱜᱟᱹᱰᱤ ᱛᱮ ᱠᱤᱱ᱾ ᱦᱮᱸ? ᱜᱟᱹᱰᱤ ᱛᱮ ᱠᱤᱱ ᱞᱩᱜᱩ ᱵᱩᱨᱩ ᱪᱟᱞᱟᱜ ᱦᱩᱭᱩᱜᱼᱟ᱾ ᱜᱟᱹᱰᱤ ᱫᱚ ᱵᱟᱝ, ᱵᱟᱥ ᱛᱤᱧ ᱞᱟᱹᱭᱮᱜᱼᱟ᱾ ᱛᱟᱦᱞᱮ ᱴᱤᱠᱤᱴ ᱤᱧ ᱠᱟᱴᱟ ᱫᱚᱦᱚ ᱠᱟᱜᱼᱟ᱾ ᱫᱟᱲᱟ ᱟᱞᱚᱢ ᱠᱟᱴᱟᱣᱟ, ᱤᱧᱟᱹᱜ ᱫᱚ ᱴᱷᱤᱠ ᱵᱟᱹᱪᱩᱜᱼᱟ᱾ ᱵᱟᱰᱟᱭᱟᱢ? ᱮ, ᱦᱤᱱᱫᱤ ᱛᱮ ᱪᱮᱫ ᱠᱚ ᱞᱟᱹᱭᱟ? ᱠᱚᱱᱴᱟ? ᱠᱟᱱ ᱠᱟ ᱫᱩᱞ᱾ ᱠᱟᱱ ᱠᱟ ᱫᱩᱞ? ᱦᱮᱸ᱾ ᱱᱟ ᱠᱟᱱ ᱠᱟ ᱡᱷᱩᱢᱠᱟ? ᱠᱟᱱ ᱠᱟ ᱵᱟᱞᱤ᱾ ᱠᱟᱱ ᱠᱟ ᱵᱟᱞᱤ᱾ ᱚ, ᱠᱟᱱ ᱠᱟ ᱵᱟᱞᱤ, ᱢᱟᱱᱮ ᱦᱤᱱᱫᱤ ᱛᱮᱠᱚ ᱞᱟᱹᱭᱟ ᱠᱟᱱ ᱠᱟ ᱵᱟᱞᱤ ᱞᱟᱞ ᱥᱚᱨᱮᱱ᱾ ᱴᱷᱤᱠ ᱜᱮᱭᱟ, ᱥᱚᱧᱪᱤᱛ, ᱦᱚᱨᱚᱜᱟᱹᱧ ᱱᱟᱜ ᱚᱱᱟ ᱦᱚᱸ᱾ ᱥᱚᱯᱱᱟ ᱦᱟᱸᱥᱫᱟ, ᱡᱚᱦᱟᱨ ᱜᱮ᱾ সকাল থেকে গো। সময় আপাতত দেখো, যতদূর মানে ᱞᱟᱡ ᱨᱮ ᱡᱩᱫᱤ ᱨᱮᱸᱜᱮᱡ ᱛᱟᱦᱮᱱᱟ, ᱛᱟᱦᱞᱮ ᱢᱟ ᱦᱮᱡ ᱜᱮ ᱦᱩᱭᱩᱜᱼᱟ, ᱦᱮᱸ ᱥᱮ? সন্ধ্যায় পৌঁছাবো না। হ্যাঁ। ᱠᱟᱱ ᱠᱟ ᱵᱟᱞᱤ ᱠᱚ ᱞᱟᱹᱭ ᱜᱮᱭᱟ, ᱚᱛᱮ ᱦᱤᱱᱫᱤ ᱛᱮ ᱱᱟᱜ ᱩᱱᱟᱹᱜ ᱫᱚ ᱵᱟᱹᱧ ᱵᱟᱲᱟᱭᱟ᱾ ᱞᱟᱹᱭ ᱵᱮᱱ ᱯᱤᱥᱤ ᱞᱟᱹᱭ ᱠᱮᱜᱼᱟ᱾ ᱮ ᱦᱚᱸ, ᱤᱧ ᱦᱟᱛᱚᱢᱮ ᱞᱟᱹᱭ ᱠᱮᱜᱼᱟ᱾ ᱤᱧ ᱯᱤᱥᱤ ᱟᱨᱠᱤ᱾ ᱡᱚᱦᱟᱨ ᱜᱮ ᱱᱟᱨᱟᱱ᱾ ᱨᱟᱡᱮᱥ, ᱞᱟᱹᱭ ᱢᱮ, ᱨᱟᱡᱮᱥ ᱥᱚᱨᱫᱟᱨ, ᱪᱮᱫ ᱞᱮᱠᱟ ᱢᱮᱱᱟᱜ ᱢᱮᱭᱟ? ᱟᱪᱪᱷᱟ, ᱟᱞᱮ ᱱᱚᱛᱮ ᱡᱟᱦᱟᱸ ᱯᱚᱨᱚᱵᱽ ᱠᱚ ᱦᱩᱭᱩᱜᱼᱟ, ᱛᱚᱵᱮ ᱡᱚᱠᱷᱚᱱ ᱜᱮ ᱡᱟᱦᱟᱸ ᱯᱚᱨᱚᱵᱽ ᱨᱤᱧ ᱪᱟᱞᱟᱜᱼᱟ, ᱛᱚ ᱮᱰᱵᱷᱟᱱᱥ ᱨᱮ ᱚᱱᱟ ᱫᱚ ᱱᱟᱜ ᱤᱧ ᱵᱟᱰᱟᱭ ᱦᱚᱪᱚ ᱵᱚᱱᱟ᱾ ᱟᱨ ᱛᱚᱵᱮ ᱯᱷᱚᱞᱳ ᱨᱮ ᱛᱟᱦᱮᱸ ᱦᱩᱭᱩᱜ ᱛᱟᱯᱮᱭᱟ᱾ ᱟᱨ ᱟᱯᱮ ᱫᱚ ᱛᱮᱦᱮᱧ ᱥᱩᱫᱷᱩ ᱯᱮ ᱯᱷᱚᱞᱳᱭᱤᱧ ᱠᱟᱱᱟ, ᱱᱚᱝᱠᱟ ᱛᱮᱫᱚ ᱵᱟᱝ ᱦᱩᱭᱩᱜᱼᱟ ᱥᱮ᱾ ᱡᱟᱦᱟᱱᱟᱜ ᱠᱤᱪᱷᱩ ᱜᱮ ᱡᱩᱫᱤ ᱯᱷᱩᱞ ᱰᱤᱴᱮᱞᱥ ᱡᱩᱫᱤ ᱵᱟᱰᱟᱭ ᱥᱟᱱᱟ ᱵᱚᱱᱟ, ᱛᱟᱦᱞᱮ ᱢᱟᱱᱮ ᱯᱷᱚᱞᱳ ᱨᱮ ᱛᱟᱦᱮᱸ ᱦᱩᱭᱩᱜᱼᱟ᱾ ᱛᱚ ᱯᱷᱚᱞᱳᱭᱤᱧ ᱛᱟᱵᱚ ᱯᱮ ᱱᱟᱜ, ᱚᱵᱚᱥᱥᱳᱭ ᱧᱟᱯᱟᱢ ᱦᱚᱸ ᱦᱩᱭᱩᱜᱼᱟ᱾ ᱟᱨ ᱱᱤᱛᱚᱜ ᱫᱚ ᱱᱟᱜ ᱞᱩᱜᱩᱵᱩᱨᱩᱧ ᱪᱟᱞᱟᱜᱼᱟ᱾ ᱱᱤᱭᱟᱹ ᱫᱚ ᱮᱰᱵᱷᱟᱱᱥ ᱨᱮ ᱟᱯᱮ ᱠᱚ ᱴᱷᱮᱱ ᱢᱤᱫᱴᱟᱝ ᱠᱷᱚᱵᱚᱨᱤᱧ ᱮᱢ ᱠᱮᱜᱼᱟ᱾ ᱪᱟᱞᱟᱜ ᱟᱢ ᱢᱮᱢ? ᱞᱩᱜᱩᱵᱩᱨᱩ ᱦᱟᱯᱮ, ᱤᱧᱟᱹᱜ ᱫᱚ ᱠᱟᱹᱢᱤ ᱠᱚ ᱦᱮᱱᱟᱜ ᱛᱤᱧᱟ, ᱪᱟᱞᱟᱜ ᱟᱹᱧ ᱥᱮ ᱵᱟᱝᱟ? ᱵᱟᱝᱟ, ᱴᱨᱮᱱ ᱛᱮᱫᱚ ᱠᱟᱹᱴᱤᱡ ᱫᱚᱞ ᱠᱟᱹᱴᱤᱡ ᱠᱚᱢ ᱜᱮ, ᱢᱟᱱᱮ ᱴᱨᱮᱱ ᱛᱮᱠᱷᱟᱱ ᱫᱚ ᱠᱟᱹᱴᱤᱡ ᱫᱚᱞ ᱠᱟᱹᱴᱤᱡ ᱢᱟᱱᱮ ᱠᱚᱢ ᱜᱮ ᱵᱩᱡᱷᱟᱹᱜᱼᱟ, ᱟᱨ ᱵᱟᱥ ᱛᱮᱠᱷᱟᱱ ᱫᱚ ᱡᱷᱚᱛᱚ ᱦᱚᱲ ᱠᱚ ᱛᱟᱦᱮᱱᱟᱠᱚ, ᱢᱤᱫᱴᱟᱝ ᱵᱳᱨᱤᱝ ᱡᱤᱱᱤᱥᱴᱟᱜ ᱦᱚᱸ ᱵᱟᱝ ᱵᱩᱡᱷᱟᱹᱜᱼᱟ, ᱯᱞᱟᱥ ᱫᱚᱞᱴᱟᱜ ᱦᱚᱸ ᱠᱟᱹᱴᱤᱡ ᱵᱷᱟᱨᱤ ᱛᱟᱦᱮᱱᱟ᱾ ᱡᱟᱦᱟᱸ ᱪᱤᱠᱟᱹᱛᱮ ᱥᱤᱠᱲᱤᱡ ᱠᱚ ᱜᱮᱨᱮᱫ ᱢᱮᱭᱟ ᱥᱮ ᱵᱟᱝ, ᱠᱮ ᱡᱟᱱᱮ᱾ ᱮᱱᱟᱝ ᱠᱷᱚᱱ ᱫᱚ ᱠᱤᱱᱛᱩ ᱵᱟᱠᱚ ᱜᱮᱨᱤᱧ ᱠᱟᱱ ᱛᱟᱦᱮᱸᱫ, ᱱᱤᱛᱚᱜ ᱜᱮ ᱦᱟᱯ ᱴᱟᱭᱤᱢ ᱯᱚᱨ ᱠᱷᱚᱱ ᱜᱮᱨᱤᱧ ᱠᱟᱱᱟ ᱠᱚ᱾ ᱦᱳᱭ᱾ ᱦᱳᱭ᱾ পিসি ঘর থেকে বোতল আনিনি, জানিস? ᱮᱢ ᱠᱮᱜᱼᱟᱹᱧ ᱛᱚ ᱞᱟᱞ ᱥᱚᱨᱮᱱ, C ᱫᱤᱭᱮ ᱠᱚᱢᱚᱱ, A ᱫᱤᱭᱮ ᱮᱰᱢᱤᱥᱚᱱ, T ᱫᱤᱭᱮ ᱴᱮᱥᱴ᱾ তোমার বাবাকে ফোন করলে কি বললো? ᱥᱚᱯᱱᱟ ᱦᱟᱸᱥᱫᱟ, ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱦᱳᱭ, ᱨᱟᱹᱥᱠᱟᱹ ᱨᱮᱜᱮ᱾ ᱟᱫᱚ ᱦᱟᱛᱚᱢ ᱛᱟᱹᱠᱤᱱ ᱦᱮᱡ ᱟᱠᱟᱱᱟ ᱠᱤᱱ ᱛᱚ ᱟᱹᱰᱤ ᱫᱤᱱ ᱯᱚᱨᱮ, ᱚᱱᱟ ᱠᱷᱟᱹᱛᱤᱨ ᱜᱮ᱾ ᱟᱫᱚ ᱦᱟᱛᱚᱢ ᱠᱚ ᱥᱟᱞᱟᱜ ᱠᱟᱹᱴᱤᱡ ᱢᱟᱨᱠᱮᱴ ᱦᱚᱸᱧ ᱤᱫᱤ ᱠᱮᱫᱮᱭᱟ, ᱤᱱᱟᱹ ᱠᱷᱟᱹᱛᱤᱨ᱾ ᱛᱚ ᱦᱟᱛᱚᱢ ᱦᱚᱸ ᱠᱤᱪᱷᱩ ᱡᱤᱱᱤᱥ ᱠᱤᱨᱤᱧ ᱟᱹᱫᱤᱧᱟᱭ, ᱤᱱᱟᱹᱜᱮ᱾ ᱟᱹᱰᱤ ᱫᱤᱱ ᱯᱚᱨ, ᱟᱨᱚ ᱱᱟᱜ ᱛᱤᱥᱚᱜ ᱦᱤᱡᱩᱜᱼᱟᱭ ᱥᱮ ᱯᱩᱡᱟᱹ, ᱢᱟᱱᱮ ᱦᱩᱭᱩᱜ ᱠᱟᱱᱟ, ᱟᱹᱰᱤ ᱫᱤᱱ ᱯᱚᱨ ᱜᱮ ᱦᱮᱡ ᱮᱱᱟᱭ ᱦᱟᱛᱚᱢ᱾ ᱡᱟ ᱦᱟᱲᱟᱢᱟᱜ ᱠᱟᱹᱢᱤ ᱡᱚᱠᱷᱚᱡ ᱦᱮᱡ ᱞᱮᱱᱟᱭ, ᱟᱫᱚ ᱵᱟᱭ ᱦᱮᱡ ᱟᱠᱟᱱᱟᱭ᱾ ᱢᱟᱱᱮ ᱦᱟᱲᱟᱢ ᱵᱟᱵᱟᱣᱟᱜ ᱡᱚᱠᱷᱚᱱ ᱠᱟᱹᱢᱤ ᱦᱩᱭ ᱞᱮᱱᱟ ᱛᱚᱠᱷᱚᱱ ᱜᱮ᱾ ᱜᱟᱞᱟᱛ ᱜᱮᱭᱟ᱾ ᱛᱟᱦᱞᱮ ᱪᱮᱫ ᱦᱩᱭᱩᱜᱼᱟ ᱚᱱᱟ ᱨᱮᱱᱟᱜ ᱟᱱᱥᱟᱨ? ᱪᱮᱫ ᱜᱟᱞᱟᱛ ᱜᱮᱭᱟ? CAT ᱠᱟ ᱢᱚᱛᱞᱚᱵ, ᱢᱟᱱᱮ ᱯᱷᱩᱞ ᱯᱷᱚᱨᱢ᱾ ᱟᱪᱪᱷᱟ, ᱠᱳᱢᱯᱟᱱᱤ ᱠᱟᱱᱟ᱾ BM, ᱟᱪᱪᱷᱟ, ᱚᱱᱠᱟ ᱫᱚ ᱵᱟᱝ ᱠᱟᱱᱟ᱾ ᱪᱮᱫ? ᱛᱤᱱᱟᱹᱜ ᱪᱮᱦᱨᱟ ᱯᱮ ᱟᱸᱡᱚᱢᱮᱜᱼᱟ ᱛᱚ, ᱚᱱᱠᱟ ᱫᱚ ᱵᱟᱝ ᱠᱟᱱᱟ ᱠᱤᱱᱛᱩ᱾ ᱟᱞᱮ ᱞᱮ ᱵᱟᱰᱟᱭ ᱜᱮᱭᱟᱞᱮ ᱡᱤᱱᱤᱥᱴᱟᱜ ᱪᱮᱫ ᱞᱮᱠᱟ, ᱦᱮᱸ ᱥᱮ, BM᱾ ᱞᱟᱹᱭᱮᱫᱼᱟ ᱠᱚ ᱡᱮ ᱟᱢ ᱦᱚᱸᱛᱚ ᱢᱮᱛᱟᱭᱮᱢ ᱥᱮᱨᱮᱧ ᱠᱟᱛᱷᱟ, ᱨᱟᱦᱟ ᱟᱹᱰᱤ ᱴᱷᱤᱠ ᱜᱮᱭᱟ᱾ ᱚᱱᱟᱜᱤᱧ ᱢᱮᱛᱟ ᱠᱚ ᱠᱟᱱᱟ ᱡᱮ ᱨᱟᱦᱟ ᱛᱤᱱᱟᱹᱜ ᱪᱮᱦᱨᱟ ᱯᱮ ᱵᱩᱡᱷᱟᱹᱣᱮᱫᱼᱟ ᱥᱮ, ᱪᱮᱫ ᱞᱮᱠᱟ ᱟᱸᱡᱚᱢᱮᱫᱼᱟ ᱯᱮ, ᱚᱱᱠᱟ ᱫᱚ ᱮᱠᱪᱩᱭᱮᱞᱤ ᱵᱟᱝ ᱠᱟᱱᱟ, ᱦᱮᱸ ᱥᱮ᱾ ᱡᱚᱠᱷᱚᱱ ᱟᱸᱡᱚᱢᱟᱯᱮ ᱛᱚᱠᱷᱚᱱ ᱟᱞᱮ ᱦᱚᱸᱞᱮ ᱵᱚᱛᱚᱨᱚᱜ ᱜᱮᱭᱟᱞᱮ᱾ ᱚᱠᱚᱭ ᱥᱮᱨᱮᱧ ᱞᱟᱹᱜᱤᱫ? ᱟᱠᱚ ᱠᱚ ᱥᱮᱨᱮᱧᱟ? ᱦᱮᱸ? ᱪᱮᱫ ᱦᱚᱸ ᱜᱮ ᱵᱟᱝ ᱜᱮ, ᱦᱮᱢᱵᱨᱚᱢ ᱵᱟᱹᱵᱩ᱾ ᱦᱟᱛᱚᱢ ᱢᱟᱱᱮ ᱦᱩᱭᱩᱜ ᱠᱟᱱᱟ ᱵᱟᱵᱟᱭᱤᱡ ᱢᱤᱥᱨᱟ᱾ ᱦᱮᱸ, ᱢᱤᱥᱨᱟ, ᱵᱟᱵᱟᱭᱤᱡ ᱢᱤᱥᱨᱟ ᱟᱨᱠᱤ᱾ ᱚᱵᱚᱥᱥᱳᱭ, ᱠᱟᱨᱟᱢ ᱫᱚ ᱛᱤᱥᱚᱜ ᱦᱩᱭᱩᱜ ᱛᱟᱯᱮᱭᱟ, ᱞᱟᱹᱭ ᱢᱮ ᱱᱟ ᱥᱚᱢᱚᱭ᱾ ᱟᱫᱚ ᱵᱟᱝ ᱠᱩᱞᱤ ᱞᱮᱫᱮᱭᱟ, ᱟᱯᱮ ᱫᱚ ᱪᱮᱫ ᱯᱮ ᱞᱟᱹᱭᱟ, ᱵᱟᱵᱟᱭᱤᱡ ᱢᱤᱥᱨᱟ ᱫᱚ ᱡᱷᱤ? ᱵᱟᱝᱟ, ᱡᱷᱚᱛᱚ ᱡᱟᱭᱜᱟ ᱨᱮ ᱵᱟᱝ, ᱡᱷᱟᱲᱠᱷᱚᱸᱰ ᱨᱮ ᱟᱞᱟᱫᱟ, ᱵᱟᱸᱠᱩᱲᱟ ᱥᱮᱱ ᱟᱞᱟᱫᱟ, ᱟᱵᱟᱨ ᱜᱚᱝᱜᱟ ᱦᱟᱱᱟ ᱥᱮᱱ ᱟᱞᱟᱫᱟ᱾ ᱥᱚᱧᱪᱤᱛ, ᱟᱯᱮ ᱫᱚ ᱪᱮᱫ ᱯᱮ ᱞᱟᱹᱭ ᱜᱮᱭᱟ? ᱟᱪᱪᱷᱟ, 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 T10 ᱮᱢ ᱠᱩᱞᱤ ᱠᱮᱫᱤᱧᱟ, ᱟᱹᱰᱤ ᱟᱹᱰᱤ ᱥᱟᱨᱦᱟᱣ᱾ ᱟᱪᱪᱷᱟ᱾ How many type of sound? ᱟᱪᱪᱷᱟ᱾ ᱟᱪᱪᱷᱟ, ᱟᱪᱪᱷᱟ᱾ ᱩᱱᱟᱹᱜ ᱟᱸᱴ ᱫᱚ ᱱᱟᱜ ᱵᱟᱹᱧ ᱵᱟᱲᱟᱭᱟ᱾ ᱵᱟᱝᱜᱮ ᱦᱮᱢᱵᱨᱚᱢ ᱵᱟᱹᱵᱩ, ᱱᱤᱛ ᱦᱚᱸ ᱡᱚᱢ ᱠᱚᱫᱚ ᱵᱟᱝ ᱦᱩᱭ ᱠᱟᱱᱟ ᱱᱟᱜ, ᱡᱚᱢ ᱦᱩᱭᱩᱜᱼᱟ ᱞᱮᱴ ᱠᱟᱛᱮ, ᱱᱤᱛ ᱦᱚᱸ ᱤᱥᱤᱱ ᱵᱟᱥᱟᱝ ᱪᱟᱹᱞᱩᱜ ᱠᱟᱱ ᱜᱮᱭᱟ᱾ ᱟᱪᱪᱷᱟ, ᱡᱟᱦᱟᱸᱭ ᱠᱚ ᱛᱮᱦᱮᱧ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱞᱟᱹᱭ ᱛᱟᱵᱚ ᱯᱮ᱾ ᱟᱨ ᱮᱫᱮ, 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 ᱮᱫᱮ ᱫᱚ ᱛᱤᱥᱚᱜ? ᱮᱫᱮ? ᱦᱮᱸ, ᱮᱫᱮ ᱢᱟ ᱤᱭᱟᱹ, ᱚᱱᱮ ᱵᱤᱥᱥᱚᱠᱚᱨᱢᱟ ᱯᱩᱡᱟᱹ, ᱦᱮᱸ᱾ ᱵᱤᱥᱥᱚᱠᱚᱨᱢᱟ ᱯᱩᱡᱟᱹ ᱦᱤᱞᱳᱜ ᱵᱟᱝ? ᱦᱮᱸ᱾ ᱮᱫᱮ, ᱟᱪᱪᱷᱟ, ᱟᱪᱪᱷᱟ᱾ ᱩᱱ ᱡᱚᱠᱷᱚᱡ ᱵᱟᱝ? ᱦᱮᱸ᱾ ᱟᱞᱮ ᱫᱚ ᱱᱟᱱᱟ ᱞᱮ ᱢᱮᱛᱟ ᱠᱚᱣᱟ, ᱱᱟᱱᱟ᱾ ᱢᱟᱱᱮ ᱵᱟᱸᱠᱩᱲᱟ ᱥᱮᱱ ᱨᱮ᱾ ᱦᱟᱛᱚᱢ ᱫᱚ ᱱᱟᱱᱟ ᱠᱚ ᱢᱮᱛᱟ ᱠᱚᱣᱟ? ᱦᱮᱸ, ᱱᱟᱱᱟ᱾ ᱚ᱾ ᱱᱟᱱᱟ᱾ ᱟᱞᱮ ᱥᱮᱱ ᱫᱚ ᱱᱟᱱᱟ ᱢᱟᱱᱮ ᱫᱤᱫᱤ᱾ ᱦᱮᱸ? ᱟᱞᱮ ᱥᱮᱱ ᱫᱚ ᱱᱟᱱᱟ ᱢᱟᱱᱮ ᱫᱤᱫᱤ᱾ ᱟᱯᱮ ᱚᱱᱛᱮ? ᱚ, ᱵᱟᱝ, ᱟᱞᱮ ᱱᱚᱛᱮ ᱫᱚ ᱱᱟᱱᱟ ᱫᱚ ᱵᱟᱠᱚ ᱢᱮᱛᱟ ᱠᱚᱣᱟ, ᱢᱟᱱᱮ ᱦᱟᱛᱚᱢ ᱨᱤᱱ ᱢᱤᱥᱨᱟ ᱫᱚ ᱩᱱᱠᱩ ᱫᱚ ᱦᱟᱛᱚᱢ ᱠᱚ ᱢᱮᱛᱟ ᱠᱚᱣᱟ ᱟᱞᱮ ᱱᱚᱛᱮ ᱫᱚ᱾ ᱢᱟᱱᱮ ᱦᱟᱛᱚᱢ, ᱥᱚᱨᱤ, ᱦᱟᱛᱚᱢ ᱨᱤᱱ ᱞᱟᱹᱭ, ᱵᱟᱵᱟ ᱨᱤᱱ ᱢᱤᱥᱨᱟ ᱫᱚ ᱢᱟᱱᱮ ᱦᱟᱛᱚᱢ ᱞᱮ ᱢᱮᱛᱟ ᱠᱚᱣᱟ ᱟᱞᱮ ᱱᱚᱛᱮ ᱫᱚ᱾ ᱛᱮᱦᱮᱧ ᱫᱚ ᱯᱷᱤᱥ ᱦᱩᱭᱩᱜ ᱠᱟᱱᱟ᱾ ᱟᱯᱮ ᱚᱱᱛᱮ ᱡᱮᱢᱚᱱ ᱱᱟᱱᱟ ᱠᱚ ᱢᱮᱛᱟ ᱠᱚᱣᱟ, ᱟᱹᱰᱤ ᱜᱟᱱ ᱡᱟᱭᱜᱟ ᱨᱮᱜᱮ ᱡᱮᱢᱚᱱ ᱡᱷᱤ ᱠᱚᱠᱚ ᱢᱮᱛᱟ ᱠᱚᱣᱟ ᱥᱮ? ᱡᱷᱤ, ᱦᱮᱸ᱾ ᱡᱷᱤ, ᱡᱷᱤ ᱠᱚᱠᱚ ᱢᱮᱛᱟ ᱠᱚᱣᱟ ᱠᱚ᱾ ᱟᱪᱪᱷᱟ, ᱟᱪᱪᱷᱟ, ᱦᱟᱛᱚᱢᱤᱧ ᱠᱩᱞᱤᱭᱮᱭᱟ᱾ ᱟᱪᱪᱷᱟ, ᱛᱮᱦᱮᱧ ᱡᱟᱦᱟᱸᱭᱟᱜ ᱠᱚᱥᱪᱮᱱ ᱠᱚ ᱛᱟᱦᱮᱸ ᱞᱮᱱ ᱛᱟᱯᱮᱭᱟ, ᱛᱚ ᱟᱹᱰᱤ ᱟᱹᱰᱤ ᱥᱟᱨᱦᱟᱣ, ᱱᱚᱝᱠᱟ ᱜᱮ ᱦᱤᱡᱩᱜ ᱛᱟᱵᱚᱱ ᱯᱮ᱾ ᱟᱨ ᱦᱩᱭᱩᱜ ᱠᱟᱱᱟ, ᱱᱮᱠᱥᱴ ᱮᱯᱤᱥᱳᱰ ᱨᱤᱧ ᱛᱟᱦᱮᱱᱟ ᱱᱟᱜ, ᱡᱟᱦᱟᱸ ᱠᱚ ᱛᱮᱦᱮᱧ ᱠᱩᱠᱞᱤ ᱨᱮᱱᱟᱜ ᱛᱟᱦᱮᱸ ᱞᱮᱱ ᱛᱟᱵᱚ, ᱛᱚ ᱚᱱᱟ ᱠᱚ ᱠᱚᱥᱪᱮᱱ ᱨᱮᱱᱟᱜ ᱚᱵᱚᱥᱥᱳᱭ ᱦᱟᱛᱚᱢ ᱦᱚᱸᱧ ᱠᱩᱞᱤᱭᱮᱭᱟ ᱱᱟᱜ ᱡᱮ ᱪᱮᱫ ᱦᱩᱭᱩᱜᱼᱟ ᱢᱮᱱᱛᱮ᱾ ᱩᱱᱤ ᱠᱩᱞᱤᱧ ᱠᱟᱱᱟ, "How many type of Soren ᱠᱩᱞᱤ ᱢᱮ, ᱠᱩᱞᱤ ᱢᱮ, how many type of Soren ᱠᱩᱞᱤ ᱢᱮ?" ᱥᱚᱨᱮᱱ? ᱪᱮᱫ ᱥᱚᱨᱮᱱ? ᱪᱮᱫ ᱠᱟᱹᱴᱤᱡ ᱥᱚᱨ᱾ ᱚᱵᱚᱥᱥᱳᱭ ᱤᱧ ᱠᱩᱞᱤᱭᱟ ᱱᱟᱜ᱾ ᱦᱮᱸ᱾ ᱵᱟᱝ ᱜᱮ᱾ ᱤᱧ ᱫᱚ ᱳᱭᱮᱥᱴ ᱵᱮᱝᱜᱚᱞ ᱨᱮ᱾ ᱳ, ᱵᱟᱹᱧ ᱦᱤᱲᱤᱧ ᱠᱟᱜᱼᱟ, ᱢᱟᱱᱮ ᱥᱚᱨᱮᱱ ᱢᱚᱫᱽᱫᱷᱮ ᱨᱮ ᱛᱤᱱᱟᱹᱜ ᱥᱚᱨᱮᱱ ᱢᱮᱱᱟᱜ ᱠᱚᱣᱟ? ᱥᱚᱨᱮᱱ ᱢᱚᱫᱽᱫᱷᱮ ᱨᱮ? ᱦᱳᱭ, ᱠᱩᱞᱤ ᱞᱤᱫᱤᱧᱟ᱾ ᱤᱧ ᱫᱚ ᱚᱱᱟ ᱫᱚ ᱠᱚᱥᱪᱮᱱ ᱜᱮ ᱦᱤᱲᱤᱧ ᱠᱟᱜ ᱛᱤᱧ ᱡᱮ ᱥᱚᱨᱮᱱ ᱢᱚᱫᱽᱫᱷᱮ ᱨᱮ ᱛᱤᱱᱟᱹᱜ ᱥᱚᱨᱮᱱ ᱢᱮᱱᱟᱜ ᱠᱚᱣᱟ᱾ ᱡᱮᱴᱟ ᱤᱧ ᱢᱚᱱᱮ ᱢᱮᱱᱟᱜ, ᱵᱟᱵᱟ ᱞᱟᱹᱭᱮᱫ ᱜᱮ ᱛᱟᱦᱮᱸᱫ, ᱤᱧ ᱢᱮᱛᱟᱭ ᱠᱩᱞᱤ ᱞᱮᱫᱮᱭᱟ᱾ ᱟᱫᱚ ᱢᱮᱛᱟᱭ ᱯᱚᱨᱮᱛᱮ ᱞᱟᱹᱭᱟᱹᱧᱟᱭ ᱱᱟᱜ ᱡᱮ ᱥᱚᱨᱮᱱ ᱥᱟᱛᱴᱤ ᱥᱮ ᱛᱤᱱᱟᱹᱜ, ᱤᱱᱟᱹᱜ ᱴᱩᱠᱩ ᱜᱮᱛᱤᱧ ᱵᱟᱲᱟᱭᱟ ᱱᱟᱜ᱾ ᱟᱫᱚ ᱛᱤᱱᱟᱹᱜ ᱥᱚᱨᱮᱱ ᱢᱮᱱᱟᱜ ᱠᱚᱣᱟ? ᱟᱨ ᱱᱚᱣᱟ ᱨᱮᱱᱟᱜ ᱠᱚᱥᱪᱮᱱ ᱤᱧ ᱜᱟᱯᱟ ᱚᱵᱚᱥᱥᱳᱭ ᱤᱧ ᱟᱹᱜᱩᱣᱟᱢᱟ ᱱᱟᱜ, ᱡᱟᱦᱟᱸ ᱞᱟᱞ ᱥᱚᱨᱮᱱᱮᱢ ᱠᱩᱞᱤᱧ ᱠᱟᱱᱟ᱾ ᱮᱭ᱾ ᱦᱚᱸ, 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 ᱚᱵᱚᱥᱥᱳᱭ᱾ ᱞᱟᱞ ᱥᱚᱨᱮᱱ ᱡᱟᱦᱟᱸ ᱠᱟᱛᱷᱟ ᱟᱢᱮᱢ ᱢᱤᱛᱟᱹᱧ ᱠᱟᱱᱟ ᱱᱟᱜ, ᱚᱵᱚᱥᱥᱳᱭ ᱜᱟᱯᱟ ᱟᱹᱜᱩᱣᱟᱢᱟᱹᱧ ᱱᱚᱣᱟ ᱠᱚᱥᱪᱮᱱ ᱨᱮᱱᱟᱜ ᱮᱱᱥᱟᱨ᱾ ᱱᱚᱣᱟ ᱠᱚᱥᱪᱮᱱ ᱨᱮᱱᱟᱜ ᱮᱱᱥᱟᱨ ᱚᱵᱚᱥᱥᱳᱭ ᱤᱧ ᱟᱹᱜᱩᱣᱟᱢᱟ ᱜᱟᱯᱟ᱾ ᱟᱪᱪᱷᱟ, ᱛᱮᱦᱮᱧᱟᱜ ᱞᱟᱭᱤᱵᱷ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ᱾ ᱱᱮᱠᱥᱴ ᱵᱷᱤᱰᱤᱭᱳ ᱨᱮ ᱟᱵᱟᱨ ᱟᱯᱮ ᱠᱚ ᱥᱟᱞᱟᱜ ᱱᱟᱜ ᱤᱧ ᱛᱟᱦᱮᱱᱟ᱾ ᱴᱟᱴᱟ, ᱵᱟᱭ ᱵᱟᱭ, ᱡᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ᱾